ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱮᱛᱚᱦᱚᱵ ᱨᱮ ᱟᱸᱡᱚᱢ ᱛᱟᱵᱚᱱ ᱯᱮ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱡᱟᱱᱟᱢ ᱟᱲᱟᱝ ᱡᱟᱱᱟᱢ ᱨᱚᱲ ᱫᱚ ᱡᱟᱹᱛᱤ ᱨᱮᱱᱟᱜ ᱥᱟᱜᱟᱱ, ᱡᱟᱱᱟᱢ ᱫᱤᱥᱚᱢ ᱫᱚ ᱵᱟᱹᱵᱩ ᱪᱟᱛᱚᱢ ᱚᱲᱟᱜ ᱠᱟᱱ᱾ ᱡᱟᱱᱟᱢ ᱫᱤᱥᱚᱢ ᱫᱚ ᱵᱟᱹᱵᱩ ᱪᱟᱛᱚᱢ ᱚᱲᱟᱜ ᱠᱟᱱ᱾ ᱚᱱᱟ ᱛᱚᱣᱟ ᱫᱟᱠᱟ ᱠᱷᱚᱱ ᱫᱚ ᱤᱲᱤ ᱤᱵᱟ ᱥᱤᱵᱤᱞᱟ, ᱟᱯᱱᱟᱨ ᱵᱤᱸᱫᱟᱹᱲ ᱚᱲᱟᱜ ᱪᱟᱸᱫᱚᱭ ᱢᱟᱨᱥᱟᱞᱟ, ᱟᱯᱱᱟᱨ ᱵᱤᱸᱫᱟᱹᱲ ᱚᱲᱟᱜ ᱪᱟᱸᱫᱚᱭ ᱢᱟᱨᱥᱟᱞᱟ᱾ ᱡᱟᱱᱟᱢ ᱟᱲᱟᱝ ᱡᱟᱱᱟᱢ ᱨᱚᱲ ᱫᱚ ᱡᱟᱹᱛᱤ ᱨᱮᱱᱟᱜ ᱥᱟᱜᱟᱱ, ᱡᱟᱱᱟᱢ ᱫᱤᱥᱚᱢ ᱫᱚ ᱵᱟᱹᱵᱩ ᱪᱟᱛᱚᱢ ᱚᱲᱟᱜ ᱠᱟᱱ, ᱡᱟᱱᱟᱢ ᱫᱤᱥᱚᱢ ᱫᱚ ᱵᱟᱹᱵᱩ ᱪᱟᱛᱚᱢ ᱚᱲᱟᱜ ᱠᱟᱱ᱾ ᱛᱚᱣᱟ ᱫᱟᱦᱮ ᱠᱷᱚᱱ ᱫᱚ ᱤᱲᱤ ᱢᱟ ᱥᱤᱵᱤᱞᱟ, ᱟᱯᱱᱟᱨᱟᱜ ᱵᱷᱤᱸᱫᱟᱹᱲ ᱚᱲᱟᱜ ᱪᱟᱸᱫᱚᱭ ᱢᱟᱨᱥᱟᱞᱟ, ᱟᱯᱱᱟᱨᱟᱜ ᱵᱷᱤᱸᱫᱟᱹᱲ ᱚᱲᱟᱜ ᱪᱟᱸᱫᱚᱭ ᱢᱟᱨᱥᱟᱞᱟ᱾ ᱡᱟᱱᱟᱢ ᱟᱲᱟᱝ ᱡᱟᱱᱟᱢ ᱨᱚᱲ ᱫᱚ ᱡᱟᱹᱛᱤ ᱨᱮᱱᱟᱜ ᱥᱟᱜᱮᱱ, ᱡᱟᱱᱟᱢ ᱫᱤᱥᱚᱢ ᱫᱚ ᱵᱟᱹᱵᱩ ᱪᱟᱛᱚᱢ ᱚᱲᱟᱜ ᱠᱟᱱ, ᱡᱟᱱᱟᱢ ᱫᱤᱥᱚᱢ ᱫᱚ ᱵᱟᱹᱵᱩ ᱪᱟᱛᱚᱢ ᱚᱲᱟᱜ ᱠᱟᱱ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱠᱮᱫᱟ, ᱫᱤᱥᱚᱢ ᱡᱟᱠᱟᱛ ᱨᱮ ᱡᱩᱢᱤᱫ ᱛᱮ ᱠᱳᱵᱷᱤᱰ ᱵᱤᱨᱩᱫᱽ ᱨᱮᱠᱚ ᱞᱟᱹᱲᱦᱟᱹᱭ ᱠᱟᱱᱟ᱾ ᱵᱷᱟᱨᱚᱛ ᱨᱮᱱᱟᱜ ᱱᱟᱜᱟᱢ ᱨᱮ ᱩᱭᱦᱟᱹᱨᱟᱱ ᱞᱮᱠᱟᱱᱟᱜ ᱮ ᱞᱟᱹᱭ ᱯᱟᱥᱱᱟᱣ ᱠᱮᱫᱟ᱾ ᱴᱤᱠᱟᱹ ᱮᱢ ᱨᱮᱱᱟᱜ ᱠᱟᱛᱷᱟ ᱢᱮᱱ ᱠᱟᱛᱮ ᱢᱟᱨᱟᱝ ᱢᱚᱱᱛᱨᱤ ᱫᱚᱭ ᱢᱮᱱ ᱠᱮᱫᱟ, ᱢᱤᱥᱚᱱ ᱤᱱᱫᱨᱚᱫᱷᱚᱱᱩᱥ ᱛᱟᱹᱨᱤ ᱛᱟᱞᱟᱛᱮ ᱴᱤᱠᱟᱹ ᱮᱢ ᱨᱮᱱᱟᱜ ᱯᱚᱨᱤᱢᱟᱱ ᱫᱚ ᱟᱹᱰᱤ ᱛᱮᱫ ᱜᱮ ᱵᱟᱹᱰ ᱟᱠᱟᱱᱟ᱾ ᱫᱤᱥᱚᱢ ᱨᱮᱱ ᱥᱤᱥᱩ ᱜᱤᱫᱽᱨᱟᱹ ᱠᱚ ᱴᱤᱠᱟᱹ ᱮᱢ ᱤᱫᱤ ᱠᱟᱛᱮ ᱦᱚᱸ ᱩᱭᱦᱟᱹᱨ ᱵᱷᱟᱵᱽᱱᱟ ᱦᱩᱭᱩᱜ ᱠᱟᱱᱟ᱾ ᱛᱮᱦᱮᱧ ᱫᱤᱥᱚᱢ ᱧᱩᱛᱩᱢ ᱛᱮ ᱞᱮᱠᱪᱟᱨ ᱮᱢ ᱚᱠᱛᱚ ᱱᱚᱣᱟ ᱠᱟᱛᱷᱟ ᱠᱚᱭ ᱢᱮᱱ ᱠᱮᱫᱼᱟ᱾ 21 ᱡᱩᱱ ᱠᱷᱚᱱᱟᱜ 18 ᱥᱮᱨᱢᱟ ᱠᱷᱚᱱᱟᱜ ᱪᱮᱛᱟᱱ ᱩᱢᱮᱨᱟᱱ ᱥᱟᱱᱟᱢ ᱠᱚᱜᱮ ᱵᱤᱱᱟᱹ ᱯᱩᱭᱥᱟᱹ ᱛᱮ ᱠᱳᱵᱷᱤᱰ ᱵᱷᱮᱠᱥᱤᱱ ᱠᱚ ᱧᱟᱢᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱼᱟ, ᱯᱚᱱᱚᱛ ᱥᱚᱨᱠᱟᱨ ᱠᱚᱫᱚ ᱟᱨ ᱵᱷᱮᱠᱥᱤᱱ ᱠᱤᱨᱤᱧ ᱵᱟᱝ ᱦᱩᱭᱩᱜᱼᱟ᱾ ᱛᱚᱸᱜᱮ ᱠᱳᱵᱷᱤᱰ ᱯᱚᱨᱤᱥᱛᱷᱤᱛᱤ ᱨᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱰᱟᱹᱣ ᱦᱟᱛᱟᱣ ᱫᱚ ᱩᱪᱤᱛᱚᱜᱼᱟ ᱥᱮ ᱵᱟᱝ, ᱯᱚᱱᱚᱛ ᱥᱚᱨᱠᱟᱨ ᱚᱱᱟ ᱤᱫᱤ ᱠᱟᱛᱮ ᱥᱟᱫᱷᱟᱨᱚᱱ ᱢᱟᱱᱣᱟ ᱠᱚᱴᱷᱮᱡ ᱠᱷᱚᱱᱟᱜ ᱢᱚᱛᱟᱢᱚᱛ ᱵᱟᱲᱟᱭ ᱥᱟᱱᱟ ᱟᱠᱟᱫᱮᱭᱟ᱾ ᱛᱮᱦᱮᱧ ᱛᱟᱨᱟᱥᱤᱧ 2 ᱴᱟᱲᱟᱝ ᱵᱷᱤᱛᱤᱨ ᱛᱮ ᱚᱲᱟᱜ ᱜᱟᱹᱞᱤᱢ, ᱯᱟᱹᱴᱷᱩᱣᱟᱹ, ᱵᱤᱥᱮᱥᱚᱡᱽᱧᱚ ᱟᱨ ᱥᱟᱫᱷᱟᱨᱚᱱ ᱢᱟᱱᱣᱟ ᱤᱢᱮᱞ ᱛᱮ ᱵᱟᱲᱟᱭ ᱦᱚᱪᱚ ᱨᱮᱱᱟᱜ ᱠᱟᱛᱷᱟ ᱛᱟᱦᱮᱸ ᱠᱟᱱᱟ᱾ ᱦᱚᱞᱟ ᱯᱚᱱᱚᱛ ᱥᱠᱩᱞ ᱥᱮᱪᱮᱫ ᱫᱚᱯᱛᱚᱨ ᱯᱟᱦᱴᱟ ᱠᱷᱚᱱᱟᱜ ᱚᱱᱟ ᱫᱤᱥᱟᱹ ᱰᱷᱟᱹᱨᱣᱟᱹᱜ ᱠᱚ ᱡᱟᱹᱨᱤ ᱞᱮᱫᱟ᱾ ᱵᱤᱰᱟᱹᱣ ᱦᱟᱛᱟᱣ ᱫᱚ ᱩᱪᱤᱛᱚᱜᱼᱟ ᱥᱮ ᱵᱟᱝ, ᱦᱟᱛᱟᱣ ᱦᱩᱭᱩᱜ ᱠᱷᱟᱱ ᱚᱠᱟ ᱞᱮᱠᱟ ᱠᱟᱛᱮ ᱦᱟᱛᱟᱣᱟ, ᱵᱤᱰᱟᱹᱣ ᱵᱟᱝ ᱦᱟᱛᱟᱣ ᱞᱮᱠᱷᱟᱡ ᱚᱠᱟ ᱞᱮᱠᱟ ᱠᱟᱛᱮ ᱯᱟᱹᱴᱷᱩᱣᱟᱹ ᱠᱚ ᱛᱩᱞᱟᱹ ᱡᱚᱠᱷᱟ ᱠᱚᱣᱟ, ᱱᱚᱣᱟ ᱠᱚ ᱤᱫᱤ ᱠᱟᱛᱮ ᱥᱟᱫᱷᱟᱨᱚᱱ ᱢᱟᱱᱣᱟ ᱴᱷᱮᱡ ᱠᱷᱚᱱᱟᱜ ᱢᱚᱛᱟᱢᱚᱛ ᱠᱷᱚᱡ ᱟᱠᱟᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱴᱩᱭᱤᱴ ᱛᱟᱞᱟᱛᱮ ᱢᱮᱱ ᱟᱠᱟᱫᱟ, ᱜᱤᱫᱽᱨᱟᱹ ᱠᱚᱣᱟᱜ ᱟᱜᱟᱢ ᱛᱚᱨᱟᱣ ᱨᱮᱱᱟᱜ ᱯᱩᱭᱞᱩ ᱦᱚᱠ ᱫᱚ ᱟᱠᱚᱣᱟᱜ ᱜᱮ ᱢᱮᱱᱟᱜᱼᱟ᱾ ᱫᱤᱥᱚᱢ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱲ ᱫᱚ ᱟᱨᱦᱚᱸ ᱠᱚᱢ ᱟᱠᱟᱱ ᱛᱮ 1,00,0636 ᱨᱮ ᱟᱬᱜᱚ ᱟᱠᱟᱱᱟ᱾ ᱯᱟᱨᱚᱢᱮᱱ 2 ᱪᱟᱸᱫᱚ ᱨᱮ ᱱᱚᱣᱟ ᱫᱚ ᱡᱚᱛᱚ ᱠᱷᱚᱱᱟᱜ ᱠᱚᱢ᱾ ᱱᱚᱣᱟ ᱚᱠᱛᱚ ᱨᱮ ᱠᱳᱨᱳᱱᱟ ᱠᱷᱚᱱ ᱠᱚ ᱵᱩᱜᱤ ᱟᱠᱟᱱᱟ 1,34,392 ᱡᱚᱱᱟ᱾ ᱦᱚᱲᱢᱚ ᱥᱟᱶᱦᱟᱨ ᱢᱚᱱᱛᱨᱚᱠᱟᱜ ᱛᱮᱦᱮᱧ ᱥᱮᱛᱟᱜᱟᱜ ᱨᱤᱯᱳᱨᱴ ᱞᱮᱠᱟᱛᱮ, 24 ᱜᱷᱚᱱᱴᱟ ᱨᱮ ᱮᱠᱴᱤᱵᱷ ᱠᱮᱥ ᱨᱮᱱᱟᱜ ᱞᱮᱠᱷᱟ ᱠᱚᱢ ᱟᱠᱟᱱᱟ 76,000 ᱠᱷᱚᱱᱟᱜ ᱦᱚᱸ ᱵᱟᱹᱲᱛᱤ᱾ ᱚᱱᱟᱛᱮ ᱛᱤᱠᱤᱪᱷᱟ ᱨᱮ ᱢᱮᱱᱟᱜ ᱨᱳᱜᱤ ᱠᱚᱣᱟᱜ ᱞᱮᱠᱷᱟ 14,01,609 ᱨᱮ ᱛᱤᱸᱜᱩ ᱟᱠᱟᱱᱟ᱾ ᱵᱩᱜᱤ ᱨᱮᱱᱟᱜ ᱦᱤᱸᱥ ᱫᱚ 93.94 ᱨᱮ ᱛᱤᱸᱜᱩ ᱟᱠᱟᱱᱟ᱾ ᱱᱚᱛᱮ 24 ᱜᱷᱚᱱᱴᱟ ᱨᱮ 2,427 ᱡᱚᱱᱟ ᱠᱚ ᱜᱩᱨ ᱮᱱ ᱨᱮ ᱫᱤᱥᱚᱢ ᱨᱮ ᱠᱳᱵᱷᱤᱰ ᱛᱮ ᱜᱩᱨ ᱟᱠᱟᱱ ᱠᱚᱣᱟᱜ ᱞᱮᱠᱷᱟ 3,05,000 ᱥᱮᱴᱮᱨ ᱟᱠᱟᱱᱟ᱾ ᱦᱟᱱᱛᱮ ᱫᱤᱥᱚᱢ ᱨᱮ ᱱᱤᱛᱚᱜ ᱦᱟᱹᱵᱤᱡ ᱛᱮ 23 ᱠᱟᱨᱳᱲ 27 ᱞᱟᱠᱷ 86,492 ᱰᱳᱡᱽ ᱠᱳᱵᱷᱤᱰ ᱴᱤᱠᱟᱹ ᱠᱚ ᱮᱢ ᱟᱠᱟᱫ ᱠᱚᱣᱟ᱾ ᱥᱮᱛᱟᱜ 8 ᱴᱟᱲᱟᱝ ᱦᱟᱹᱵᱤᱡ ᱛᱮ 24 ᱜᱷᱚᱱᱴᱟ ᱨᱮ ᱵᱷᱮᱠᱥᱤᱱ ᱠᱚ ᱦᱟᱛᱟᱣ ᱟᱠᱟᱫᱼᱟ 13,90,916 ᱡᱚᱱᱟ᱾ ᱜᱷᱩᱨᱱᱤ ᱦᱚᱭ ᱫᱟᱜ ᱭᱟᱥᱟᱜ ᱦᱩᱞᱟᱹ ᱪᱟᱢᱠᱟ ᱛᱮ ᱠᱷᱚᱭ ᱠᱷᱚᱛᱤ ᱟᱠᱟᱱ ᱴᱚᱴᱷᱟ ᱧᱮᱧᱮᱞ ᱠᱚ ᱦᱮᱡ ᱟᱠᱟᱱ ᱛᱟᱞᱢᱟ ᱫᱚᱞ ᱫᱚ ᱛᱮᱦᱮᱧ ᱫᱚᱠᱷᱤᱱ 24 ᱯᱚᱨᱜᱚᱱᱟ ᱨᱮᱱᱟᱜ ᱯᱟᱛᱷᱚᱨ ᱯᱨᱚᱛᱤᱢᱟ ᱟᱨ ᱜᱚᱥᱟᱵᱟ ᱠᱚ ᱥᱟᱸᱜᱷᱟᱨ ᱠᱮᱫᱼᱟ᱾ ᱦᱟᱣᱲᱟ ᱨᱮ ᱢᱮᱱᱟᱜ ᱰᱩᱢᱩᱨᱡᱚᱞᱟ ᱥᱴᱮᱰᱤᱭᱟᱢ ᱠᱷᱚᱱᱟᱜ ᱦᱮᱞᱤᱠᱚᱯᱴᱟᱨ ᱛᱮ ᱚᱱᱢᱟᱱ 11 ᱴᱟᱲᱟᱝ ᱚᱠᱛᱚ ᱩᱱᱠᱩ ᱫᱚ ᱯᱟᱛᱷᱚᱨ ᱯᱨᱚᱛᱤᱢᱟ ᱠᱚ ᱥᱮᱴᱮᱨ ᱮᱱᱟ᱾ ᱟᱞᱮᱭᱤᱡ ᱡᱮᱞᱟ ᱠᱷᱚᱵᱚᱨᱤᱭᱟᱹ ᱜᱳᱛᱚᱢ ᱢᱚᱱᱰᱚᱞ ᱵᱟᱲᱟᱭ ᱦᱚᱪᱚ ᱟᱠᱟᱫ ᱞᱮᱭᱟᱭ, ᱦᱮᱞᱤᱠᱚᱯᱴᱟᱨ ᱠᱷᱚᱱᱟᱜ ᱯᱷᱮᱰ ᱠᱟᱛᱮ ᱥᱚᱨᱟᱥᱴᱨᱚ ᱢᱚᱱᱛᱨᱚᱠ ᱨᱮᱱᱤᱡ ᱡᱩᱢᱤᱫ ᱥᱩᱛᱨᱮᱛᱟᱜ ᱟᱹᱭᱩᱨ ᱛᱮ ᱛᱟᱞᱢᱟ ᱫᱚᱞ ᱨᱮᱱ ᱥᱚᱦᱮᱫ ᱠᱚᱫᱚ ᱚᱸᱰᱮᱱ ᱵᱤᱫᱷᱟᱭᱚᱠ ᱥᱚᱦᱚᱫ ᱡᱮᱞᱟ ᱥᱟᱥᱚᱱᱤᱭᱟᱹ, ᱠᱟᱠᱫᱤᱯ ᱨᱤᱱᱤᱡ ᱢᱚᱦᱚᱠᱩᱢᱟ ᱥᱟᱥᱚᱠ ᱟᱨ ᱵᱤᱰᱤᱳ ᱴᱷᱮᱡ ᱠᱷᱚᱱᱟᱜ ᱠᱷᱚᱛᱤ ᱟᱠᱟᱱ ᱮᱞᱮᱠᱷᱟ ᱤᱫᱤ ᱠᱟᱛᱮ ᱚᱲᱮ ᱚᱲᱯᱟᱛ ᱠᱟᱛᱷᱟ ᱠᱚ ᱛᱩᱢᱟᱹᱞ ᱠᱮᱫᱼᱟ᱾ ᱯᱟᱠᱤᱥᱛᱟᱱ ᱨᱮ ᱢᱮᱱᱟᱜ ᱥᱤᱱᱫᱷᱩ ᱨᱮᱱᱟᱜ ᱜᱷᱚᱴᱠᱤ ᱡᱮᱞᱟ ᱨᱮ ᱵᱟᱨᱭᱟ ᱯᱮᱥᱮᱧᱡᱟᱨ ᱴᱨᱮᱱ ᱥᱟᱢᱟᱝ ᱫᱟᱯᱨᱟᱢ ᱮᱱᱨᱮ ᱵᱟᱝᱛᱮ ᱨᱮᱦᱚᱸ 31 ᱡᱚᱱᱟᱣᱟᱜ ᱡᱤᱣᱤ ᱵᱟᱹᱛᱤ ᱤᱬᱤᱡ ᱮᱱᱟ᱾ ᱜᱷᱟᱹᱞ ᱟᱠᱟᱱᱟ ᱠᱚ 100 ᱠᱷᱚᱱᱟᱜ ᱦᱚᱸ ᱵᱟᱹᱲᱛᱤ᱾ ᱜᱷᱚᱴᱠᱤ ᱥᱩᱨ ᱠᱟᱨᱟᱪᱤ ᱠᱷᱚᱱᱟᱜ ᱥᱚᱨᱜᱳᱫᱷᱟ ᱥᱮᱱᱚᱜ ᱢᱤᱞᱞᱚᱛ ᱮᱠᱥᱯᱨᱮᱥ ᱫᱚ ᱛᱮᱦᱮᱧ ᱥᱤᱢᱨᱟᱜ 3 ᱴᱟᱲᱟᱝ ᱚᱠᱛᱚ ᱴᱤᱲᱤᱡ ᱨᱮ ᱞᱟᱹᱭᱤᱱ ᱠᱷᱚᱱ ᱦᱚᱥᱚᱨ ᱧᱩᱨ ᱮᱱᱨᱮ ᱨᱟᱣᱟᱞᱯᱤᱱᱰᱤ ᱥᱮᱡ ᱠᱷᱚᱱ ᱦᱤᱡᱩᱜ ᱠᱟᱱ ᱥᱟᱨ ᱥᱚᱭᱭᱚᱫ ᱮᱠᱥᱯᱨᱮᱥ ᱥᱟᱶ ᱛᱟᱹᱯᱟᱹᱠᱤᱡ ᱮᱱᱟ᱾ 15 ᱠᱷᱚᱱᱟᱜ 20 ᱡᱚᱱᱟ ᱥᱟᱸᱜᱷᱟᱨᱤᱭᱟᱹ ᱱᱤᱛᱚᱜ ᱦᱚᱸ ᱵᱚᱡᱚᱲ ᱟᱠᱟᱱ ᱴᱷᱮᱱ ᱠᱚ ᱛᱟᱦᱮᱸ ᱫᱟᱲᱮᱭᱟᱜᱼᱟ ᱢᱮᱱᱛᱮ ᱟᱭ ᱩᱢᱟᱹᱱᱚᱜ ᱠᱟᱱᱟ᱾ ᱩᱛᱛᱚᱨ ᱵᱚᱝᱜᱚ ᱨᱮ ᱡᱟᱹᱯᱩᱫ ᱦᱤᱡᱩᱜ ᱨᱮᱱᱟᱜ ᱟᱲᱟᱯ ᱧᱟᱢᱚᱜ ᱠᱟᱱᱟ᱾ ᱦᱚᱭ ᱦᱤᱸᱥᱤᱫ ᱫᱚᱯᱛᱚᱨ ᱢᱮᱱ ᱟᱠᱟᱫᱟᱭ, ᱫᱚᱠᱷᱤᱱ ᱯᱚᱪᱷᱤᱢ ᱨᱮᱱᱟᱜ ᱡᱟᱹᱯᱩᱫ ᱦᱚᱭ ᱩᱛᱛᱚᱨ ᱯᱩᱨᱵᱟᱧᱪᱚᱞ, ᱠᱚᱨᱱᱟᱴᱚᱠ ᱥᱟᱶ ᱛᱟᱢᱤᱞᱱᱟᱰᱩ, ᱚᱱᱫᱷᱨᱚ ᱯᱨᱚᱫᱮᱥ, ᱢᱚᱦᱟᱨᱟᱥᱴᱨᱚ ᱟᱨ ᱛᱮᱞᱮᱝᱜᱟᱱᱟ ᱨᱮᱱᱟᱜ ᱠᱤᱪᱷᱩ ᱴᱚᱴᱷᱟ ᱨᱮ ᱟᱨ ᱦᱮᱢᱟᱞ ᱵᱩᱨᱩ ᱡᱟᱯᱟᱜ ᱯᱚᱪᱷᱤᱢ ᱵᱟᱝᱞᱟ ᱥᱟᱶ ᱥᱤᱠᱤᱢ ᱨᱮ ᱦᱚᱞᱟ ᱠᱷᱚᱱᱟᱜ ᱜᱩᱨᱞᱟᱹᱣ ᱵᱟᱲᱟᱭ ᱠᱟᱱᱟ᱾ ᱩᱲᱤᱥᱥᱟ ᱟᱨ ᱱᱟᱹᱭ ᱡᱟᱯᱟᱜ ᱯᱚᱪᱷᱤᱢ ᱵᱟᱝᱞᱟ ᱛᱟᱞᱟᱢᱟᱞᱟ ᱩᱛᱛᱚᱨ ᱵᱚᱝᱜᱳᱯᱥᱟᱜᱚᱨ ᱪᱮᱛᱟᱱ ᱚᱱᱢᱟᱱ 11 ᱡᱩᱱ ᱢᱤᱫ ᱱᱤᱢᱱᱚ ᱪᱟᱯ ᱵᱮᱱᱟᱣ ᱨᱮᱱᱟᱜ ᱟᱭ ᱩᱢᱟᱹᱱᱚᱜ ᱠᱟᱱᱟ᱾ ᱠᱳᱪᱵᱤᱦᱟᱨ ᱡᱮᱞᱟ ᱨᱮᱱᱟᱜ ᱵᱷᱮᱴᱟᱜᱩᱲᱤ 1 ᱱᱚᱢᱵᱚᱨ ᱜᱨᱟᱢ ᱯᱚᱧᱪᱟᱭᱮᱛ ᱫᱚᱠᱷᱚᱞ ᱠᱮᱫᱼᱟᱭ ᱛᱨᱤᱱᱢᱩᱞ ᱠᱚᱝᱜᱨᱮᱥ᱾ ᱫᱚᱞ ᱱᱮᱛᱟ ᱩᱫᱚᱭᱚᱱ ᱜᱩᱦᱚ ᱥᱟᱶ ᱛᱤ ᱥᱟᱯᱟᱵ ᱠᱟᱛᱮ ᱯᱚᱧᱪᱟᱭᱮᱛ ᱯᱨᱚᱫᱷᱟᱱ ᱨᱚᱛᱚᱱ ᱵᱚᱨᱢᱚᱱ ᱜᱷᱟᱞᱚᱜ ᱯᱩᱱ ᱡᱚᱱᱟ ᱥᱚᱦᱮᱫ ᱵᱤᱡᱮᱯᱤ ᱵᱟᱹᱜᱤ ᱠᱟᱛᱮ ᱛᱨᱤᱱᱢᱩᱞ ᱠᱚᱝᱜᱨᱮᱥ ᱨᱮᱠᱚ ᱥᱮᱞᱮᱫ ᱮᱱᱟ᱾ ᱧᱩᱦᱩᱢ ᱢᱟᱦᱟ ᱦᱤᱞᱚᱜ ᱟᱨᱦᱚᱸ ᱯᱩᱱ ᱡᱚᱱᱟ ᱥᱚᱦᱮᱫ ᱠᱚ ᱥᱮᱞᱮᱫ ᱟᱠᱟᱱᱟ᱾ ᱚᱱᱟᱛᱮ 10 ᱥᱚᱦᱮᱫ ᱠᱚᱣᱟᱜ ᱱᱚᱣᱟ ᱜᱨᱟᱢ ᱯᱚᱧᱪᱟᱭᱮᱛ ᱨᱮ ᱱᱤᱛᱚᱜ ᱛᱨᱤᱱᱢᱩᱞ ᱠᱚᱝᱜᱨᱮᱥ ᱨᱮᱱ ᱥᱚᱦᱮᱫ ᱠᱚᱣᱟᱜ ᱞᱮᱠᱷᱟ ᱦᱩᱭ ᱟᱠᱟᱱᱟ ᱟᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱛᱤ ᱡᱟᱸᱜᱟ ᱦᱚᱲᱢᱚ ᱦᱟᱥᱚᱧ ᱠᱟᱱᱟ, ᱵᱚᱸᱜᱟ᱾ ᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱥᱟᱹᱨᱫᱤ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱱᱱᱟ ᱨᱟᱱᱤ ᱦᱮᱢᱵᱨᱚᱢ ᱟᱨ ᱥᱨᱤᱢᱚᱛᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱦᱚᱲᱢᱚ ᱦᱟᱨᱛᱟ ᱨᱮᱭᱟᱜ ᱨᱳᱜᱽ ᱟᱡᱟᱨ ᱴᱮᱠᱟᱣ ᱫᱟᱨᱟᱢ ᱵᱟᱵᱚᱫ ᱛᱮ ᱰᱟᱠᱛᱟᱨ ᱢᱨᱤᱱᱟᱞ ᱠᱟᱱᱛᱤ ᱵᱮᱥᱨᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱦᱚᱲᱢᱚ ᱦᱟᱨᱛᱟ ᱨᱮᱭᱟᱜ ᱨᱳᱜᱽ ᱟᱡᱟᱨ, ᱚᱱᱟ ᱨᱮᱱᱟᱜ ᱴᱮᱠᱟᱣ ᱫᱟᱨᱟᱢ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱢᱨᱤᱱᱟᱞ ᱠᱟᱱᱛᱤ ᱵᱮᱥᱨᱟ᱾ ᱰᱟᱠᱛᱟᱨ ᱵᱮᱥᱨᱟ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱰᱟᱠᱛᱟᱨ ᱵᱮᱥᱨᱟ, ᱮᱛᱚᱦᱚᱵ ᱨᱮᱜᱮ ᱞᱟᱹᱭ ᱛᱟᱵᱚᱱ ᱢᱮ, ᱱᱚᱜᱼᱚᱭ ᱡᱮ ᱦᱚᱲᱢᱚ ᱦᱟᱨᱛᱟ ᱨᱮᱭᱟᱜ ᱨᱳᱜᱽ ᱟᱡᱟᱨ ᱵᱟᱵᱚᱫ ᱛᱮᱞᱟᱝ ᱜᱟᱞᱢᱟᱨᱟᱣ ᱮᱫᱟ, ᱪᱮᱫ ᱪᱮᱫ ᱨᱳᱜᱽ ᱟᱡᱟᱨ ᱠᱚ ᱦᱩᱭᱩᱜᱼᱟ? ᱦᱚᱲᱢᱚ ᱦᱟᱨᱛᱟ ᱨᱮᱱᱟᱜ ᱟᱹᱰᱤ ᱩᱛᱟᱹᱨ ᱨᱳᱜᱽ ᱟᱡᱟᱨ ᱜᱮ ᱦᱩᱭᱩᱜᱼᱟ᱾ ᱛᱚ ᱱᱚᱣᱟ ᱢᱚᱫᱽᱫᱷᱮ ᱨᱮ ᱠᱤᱪᱷᱩ ᱫᱚ ᱦᱩᱭᱩᱜᱼᱟ ᱡᱟᱱᱟᱢ ᱠᱷᱚᱡ ᱛᱟᱦᱮᱱᱟ, ᱡᱟᱦᱟᱸ ᱫᱚ ᱟᱵᱚ ᱡᱟᱱᱟᱢ ᱫᱟᱜᱽ ᱥᱮ ᱡᱟᱱᱟᱢ ᱪᱤᱱᱦᱟᱹ ᱵᱚᱱ ᱞᱟᱹᱭᱟ, ᱡᱟᱦᱟᱸ ᱫᱚ ᱵᱟᱝᱞᱟ ᱛᱮᱠᱚ ᱞᱟᱹᱭᱟ ᱡᱩᱨᱩᱞ᱾ ᱛᱟᱨᱯᱚᱨᱮ ᱠᱤᱪᱷᱩ ᱫᱚ ᱦᱩᱭᱩᱜᱼᱟ ᱦᱚᱲᱢᱚ ᱦᱟᱨᱛᱟ ᱨᱮᱱᱟᱜ ᱵᱤᱵᱷᱤᱱᱱᱚ ᱤᱱᱯᱷᱮᱠᱥᱮᱱ᱾ ᱚᱱᱟ ᱫᱚ ᱵᱷᱟᱭᱨᱟᱥ ᱠᱷᱚᱡ ᱦᱩᱭ ᱫᱟᱲᱮᱭᱟᱜᱼᱟ, ᱵᱮᱠᱴᱮᱨᱤᱭᱟ ᱠᱷᱚᱡ ᱦᱩᱭ ᱫᱟᱲᱮᱭᱟᱜᱼᱟ᱾ ᱚᱠᱟ ᱠᱚ ᱚᱱᱟ ᱫᱚ? ᱦᱮᱸ, ᱵᱷᱟᱭᱨᱟᱥ ᱵᱮᱠᱴᱮᱨᱤᱭᱟ ᱫᱚ ᱦᱩᱭᱩᱜ ᱠᱟᱱᱟ ᱱᱚᱝᱠᱟ ᱟᱹᱰᱤ ᱦᱩᱰᱤᱧ ᱦᱩᱰᱤᱧ ᱱᱚᱝᱠᱟ ᱛᱮᱡᱚ, ᱡᱟᱦᱟᱸ ᱫᱚ ᱟᱵᱚ ᱮᱠᱷᱮᱱ ᱢᱮᱫ ᱛᱮᱫᱚ ᱵᱟᱵᱚᱱ ᱧᱮᱞ ᱧᱟᱢᱟ᱾ ᱚᱱᱟ ᱫᱚ ᱵᱤᱥᱮᱥ ᱠᱳᱱᱳ ᱡᱚᱱᱛᱨᱚ, ᱡᱮᱢᱚᱱ ᱢᱟᱭᱠᱨᱳᱥᱠᱳᱯ ᱛᱮ ᱧᱮᱞ ᱦᱩᱭᱩᱜᱼᱟ᱾ ᱠᱤᱪᱷᱩ ᱵᱷᱟᱭᱨᱟᱥ ᱜᱷᱚᱴᱤᱛ ᱨᱳᱜᱽ ᱦᱩᱭᱩᱜ ᱠᱟᱱᱟ, ᱡᱮᱢᱚᱱ ᱟᱵᱚ ᱪᱤᱠᱮᱱ ᱯᱚᱠᱥ ᱡᱟᱦᱟᱸ ᱵᱚᱱ ᱞᱟᱹᱭᱟ, ᱡᱟᱦᱟᱸ ᱫᱚ ᱟᱵᱚ ᱦᱚᱲ ᱛᱮᱵᱚᱱ ᱞᱟᱹᱭᱟ ᱟᱭᱳ ᱟᱡᱟᱨ ᱥᱮ ᱟᱭᱳ ᱨᱩᱣᱟᱹ ᱟᱡᱟᱨ᱾ ᱦᱮᱸ, ᱱᱚᱣᱟ ᱢᱤᱫᱴᱮᱡ᱾ ᱛᱟᱨᱯᱚᱨᱮ ᱦᱟᱨᱯᱤᱥ ᱞᱮᱠᱟ ᱠᱤᱪᱷᱩ ᱰᱤᱡᱤᱡᱽ ᱢᱮᱱᱟᱜᱼᱟ, ᱡᱮᱢᱚᱱ ᱦᱟᱨᱯᱤᱥ ᱡᱳᱥᱴᱟᱨ ᱥᱮ ᱦᱟᱨᱯᱤᱥ ᱥᱤᱢᱯᱞᱮᱠᱥ ᱵᱚᱱ ᱞᱟᱹᱭᱟ, ᱱᱚᱣᱟ ᱠᱚᱫᱚ ᱦᱩᱭᱩᱜ ᱠᱟᱱᱟ ᱵᱷᱟᱭᱨᱟᱥ ᱠᱚ᱾ ᱛᱟᱨᱯᱚᱨᱮ ᱢᱤᱡᱤᱞᱥ, ᱢᱟᱢᱯᱥ, ᱰᱮᱝᱜᱩ, ᱪᱤᱠᱩᱱᱜᱩᱱᱤᱭᱟ, ᱢᱟᱱᱮ ᱟᱵᱚ ᱦᱚᱲᱢᱚ ᱨᱮ ᱚᱱᱠᱟ ᱨᱮᱥ ᱞᱮᱠᱟ ᱚᱢᱚᱱᱚᱜᱼᱟ᱾ ᱟᱪᱪᱷᱟ, ᱰᱮᱝᱜᱩ ᱟᱨ ᱪᱤᱠᱩᱱᱜᱩᱱᱤᱭᱟ ᱨᱮᱱᱟᱜ ᱠᱟᱛᱷᱟᱢ ᱞᱟᱹᱭ ᱠᱮᱫᱟ, ᱱᱚᱣᱟ ᱦᱚᱸ ᱠᱤ ᱦᱚᱲᱢᱚ ᱦᱟᱨᱛᱟ ᱨᱮᱭᱟᱜ ᱨᱳᱜᱽ ᱠᱟᱱᱟ? ᱥᱤᱠᱲᱤᱡ ᱜᱮᱨ ᱞᱮᱠᱷᱟᱡ ᱢᱟᱱᱮ ᱨᱩᱣᱟᱹ ᱞᱮᱠᱟ ᱦᱤᱡᱩᱜᱼᱟ, ᱚᱱᱟ ᱥᱟᱛᱮ ᱥᱠᱤᱱ ᱨᱮᱦᱚᱸ ᱚᱱᱠᱟ ᱨᱮᱥ ᱞᱮᱠᱟ ᱩᱰᱩᱠᱚᱜᱼᱟ᱾ ᱚᱱᱟ ᱧᱮᱞ ᱛᱮᱞᱮ ᱵᱩᱡᱟ ᱡᱮ ᱩᱱᱤᱭᱟᱜ ᱨᱩᱣᱟᱹ ᱦᱤᱡᱩᱜ ᱠᱟᱱᱟ, ᱥᱟᱶᱛᱮ ᱵᱤᱵᱷᱤᱱᱱᱚ ᱡᱚᱭᱮᱱᱴ ᱨᱮ ᱩᱱᱤᱭᱟᱜ ᱦᱟᱹᱥᱩᱭᱮ ᱠᱟᱱᱟ, ᱚᱱᱟ ᱥᱚᱸᱜᱮ ᱵᱚᱦᱚᱜ ᱠᱚ ᱦᱟᱹᱥᱩᱭᱮ ᱠᱟᱱᱟ, ᱚᱱᱟ ᱥᱚᱸᱜᱮ ᱦᱚᱲᱢᱚ ᱦᱟᱨᱛᱟ ᱨᱮ ᱱᱚᱝᱠᱟ ᱨᱮᱥ ᱠᱚ ᱩᱰᱩᱝ ᱟᱠᱟᱱᱟ, ᱟᱨᱟᱜ ᱟᱨᱟᱜ ᱨᱮᱥ ᱞᱮᱠᱟ ᱩᱰᱩᱝ ᱟᱠᱟᱱᱟ, ᱰᱮᱝᱜᱩ ᱟᱡᱟᱨ, ᱰᱮᱝᱜᱩ ᱟᱨ ᱪᱤᱠᱩᱱᱜᱩᱱᱤᱭᱟ ᱠᱷᱚᱡ ᱦᱚᱸ᱾ ᱚᱱᱟ ᱦᱚᱲᱢᱚ ᱨᱮᱱᱟᱜ ᱚᱱᱟ ᱨᱳᱜᱽ ᱠᱷᱚᱱ, ᱦᱚᱲᱢᱚ ᱦᱟᱨᱛᱟ ᱨᱮᱱᱟᱜ ᱚᱱᱟ ᱨᱳᱜᱽ ᱠᱷᱚᱱ ᱟᱯᱮ ᱯᱮ ᱵᱩᱡᱽ ᱫᱟᱲᱮᱭᱟᱜᱼᱟ ᱱᱚᱣᱟ ᱫᱚ ᱰᱮᱝᱜᱩ ᱠᱟᱱᱟ ᱥᱮ ᱪᱤᱠᱩᱱᱜᱩᱱᱤᱭᱟ ᱠᱟᱱᱟ ᱥᱮ ᱮᱴᱟᱜ ᱠᱳᱱᱳ ᱨᱮᱥ ᱠᱟᱱᱟ᱾ ᱠᱳᱱᱳ ᱨᱮᱥ ᱠᱟᱱᱟ᱾ ᱟᱪᱪᱷᱟ, ᱰᱟᱠᱛᱟᱨ ᱵᱮᱥᱨᱟ, ᱞᱟᱹᱭ ᱛᱟᱵᱚᱱ ᱢᱮ, ᱥᱤᱛᱩᱝ ᱫᱤᱱ ᱠᱤ ᱡᱩᱫᱟᱹ ᱞᱮᱠᱟᱱᱟᱜ ᱦᱚᱲᱢᱚ ᱦᱟᱨᱛᱟ ᱨᱮᱱᱟᱜ ᱨᱳᱜᱽ ᱠᱚ ᱦᱩᱭᱩᱜᱼᱟ? ᱦᱮᱸ, ᱥᱤᱛᱩᱝ ᱫᱤᱱ ᱨᱮᱦᱚᱸ ᱠᱤᱪᱷᱩ ᱠᱤᱪᱷᱩ ᱨᱳᱜᱽ ᱢᱮᱱᱟᱜᱼᱟ ᱡᱟᱦᱟᱸ ᱫᱚ ᱡᱩᱫᱟᱹ ᱞᱮᱠᱟ ᱜᱮ ᱦᱩᱭᱩᱜᱼᱟ᱾ ᱚᱱᱟ ᱡᱟᱦᱟᱸ ᱯᱩᱥᱨᱤ ᱥᱮ ᱜᱷᱟᱢᱟᱪᱤ ᱵᱚᱱ ᱞᱟᱹᱭᱟ, ᱚᱱᱠᱟ ᱦᱩᱭ ᱫᱟᱲᱮᱭᱟᱜᱼᱟ᱾ ᱛᱟᱨᱯᱚᱨᱮ ᱟᱹᱰᱤ ᱩᱛᱟᱹᱨ ᱱᱚᱝᱠᱟ ᱯᱷᱚᱲᱟ ᱞᱮᱠᱟ ᱚᱢᱚᱱᱚᱜᱼᱟ, ᱱᱚᱣᱟ ᱦᱚᱸ ᱜᱚᱨᱚᱢ ᱫᱷᱚᱨᱚᱱ ᱫᱤᱱ ᱛᱮᱫᱚ ᱵᱮᱥᱤ ᱦᱩᱭᱩᱜᱼᱟ᱾ ᱥᱤᱛᱩᱝ ᱨᱮ ᱦᱟᱨᱛᱟ ᱟᱛᱟᱨᱚᱜᱼᱟ, ᱢᱟᱱᱮ ᱦᱟᱨᱛᱟ ᱟᱨᱚ ᱦᱮᱸᱫᱮᱜᱼᱟ, ᱡᱚᱞᱟᱣ ᱞᱮᱠᱟ ᱛᱟᱦᱮᱱᱟ᱾ ᱛᱟᱨᱯᱚᱨᱮ ᱟᱵᱚᱣᱟᱜ ᱦᱚᱲᱢᱚ ᱪᱤᱨᱤᱫ ᱠᱚᱨᱮ ᱢᱤᱫᱴᱮᱡ ᱡᱚᱞᱟᱣ ᱢᱮᱥᱟ ᱵᱟᱵᱟᱫ ᱞᱮᱠᱟ ᱟᱹᱭᱠᱟᱹᱜᱼᱟ᱾ ᱚᱱᱟ ᱩᱫᱽᱜᱟᱹᱨ ᱞᱟᱹᱜᱤᱫ ᱦᱚᱸ ᱵᱤᱵᱷᱤᱱᱱᱚ ᱡᱟᱦᱟᱸ ᱟᱱᱰᱟᱨ ᱜᱟᱨᱢᱮᱱᱴᱥ ᱠᱚ ᱛᱟᱦᱮᱱᱟ, ᱚᱱᱟ ᱥᱟᱛᱮ ᱜᱷᱚᱥᱟᱣ ᱠᱟᱛᱮ ᱚᱸᱰᱮ ᱢᱤᱫ ᱞᱮᱠᱟ ᱚᱱᱠᱟ ᱡᱚᱞᱟᱣ ᱢᱮᱥᱟ ᱵᱟᱵᱟᱫ ᱞᱮᱠᱟ ᱦᱚᱸ ᱦᱩᱭᱩᱜᱼᱟ᱾ ᱛᱚ ᱱᱚᱣᱟ ᱠᱚᱫᱚ ᱦᱩᱭᱩᱜ ᱠᱟᱱᱟ ᱥᱤᱛᱩᱝ ᱫᱤᱱ ᱨᱮᱱᱟᱜ ᱦᱚᱲᱢᱚ ᱦᱟᱨᱛᱟ ᱨᱮᱱᱟᱜ ᱨᱳᱜᱽ ᱟᱡᱟᱨ ᱱᱚᱝᱠᱟᱱᱟᱜ ᱠᱚ ᱦᱩᱭ ᱫᱟᱲᱮᱭᱟᱜᱼᱟ, ᱦᱩᱭᱩᱜᱼᱟ᱾ ᱦᱩᱭ ᱫᱟᱲᱮᱭᱟᱜᱼᱟ᱾ ᱟᱨ ᱡᱟᱹᱯᱩᱫ ᱫᱤᱱ ᱨᱮᱱᱟᱜ ᱠᱟᱛᱷᱟ ᱞᱟᱝ ᱜᱟᱞᱢᱟᱨᱟᱣᱟ᱾ ᱡᱟᱹᱯᱩᱫ ᱫᱤᱱ ᱫᱚ ᱪᱮᱫ ᱪᱮᱫ ᱦᱚᱲᱢᱚ ᱦᱟᱨᱛᱟ ᱨᱮᱱᱟᱜ ᱨᱳᱜᱽ ᱠᱚ ᱦᱩᱭᱩᱜᱼᱟ? ᱦᱮᱸ, ᱡᱟᱹᱯᱩᱫ ᱫᱤᱱ ᱨᱮᱦᱚᱸ ᱟᱹᱰᱤ ᱜᱷᱟᱹᱲᱤᱡ ᱫᱟᱜ ᱨᱮ ᱛᱟᱦᱮᱱ ᱞᱮᱠᱷᱟᱡ ᱫᱟᱹᱫ ᱞᱮᱠᱟ, ᱛᱟᱨᱯᱚᱨᱮ ᱪᱷᱩᱞᱤ ᱞᱮᱠᱟ, ᱡᱟᱦᱟᱸ ᱥᱩᱞᱦᱤ ᱵᱚᱱ ᱞᱟᱹᱭᱟ, ᱱᱚᱝᱠᱟ ᱦᱩᱭ ᱫᱟᱲᱮᱭᱟᱜᱼᱟ᱾ ᱟᱹᱰᱤ ᱜᱷᱟᱹᱲᱤᱡ ᱫᱟᱜ ᱨᱮ ᱛᱟᱦᱮᱱ ᱞᱮᱠᱷᱟᱡ ᱛᱤ ᱡᱟᱸᱜᱟ ᱠᱚᱨᱮ ᱱᱚᱝᱠᱟ ᱦᱟᱡᱟ ᱞᱮᱠᱟ ᱦᱩᱭᱩᱜᱼᱟ, ᱡᱟᱦᱟᱸ ᱫᱚ ᱟᱵᱚ ᱜᱤᱛᱤᱞ ᱡᱚᱱᱚᱢ ᱠᱚ ᱞᱟᱹᱭᱟ, ᱚᱱᱠᱟ ᱦᱩᱭ ᱫᱟᱲᱮᱭᱟᱜᱼᱟ᱾ ᱱᱚᱝᱠᱟ ᱱᱚᱝᱠᱟ ᱠᱤᱪᱷᱩ ᱨᱳᱜᱽ ᱢᱮᱱᱟᱜᱼᱟ, ᱱᱚᱣᱟ ᱫᱚ ᱡᱟᱹᱯᱩᱫ ᱫᱤᱱ ᱨᱮ ᱦᱩᱭᱩᱜᱼᱟ᱾ ᱱᱚᱜᱼᱚᱭ ᱡᱮ ᱱᱩᱱᱟᱹᱜ ᱜᱚᱴᱟᱝ ᱨᱳᱜᱽ ᱨᱮᱱᱟᱜ ᱠᱟᱛᱷᱟᱢ ᱞᱟᱹᱭ ᱠᱮᱫᱟ, ᱦᱚᱲᱢᱚ ᱦᱟᱨᱛᱟ ᱨᱮᱱᱟᱜ, ᱡᱷᱚᱛᱚ ᱠᱷᱚᱱ ᱵᱚᱛᱚᱨᱟᱱ ᱫᱚ ᱚᱠᱟᱴᱟᱜ ᱠᱟᱱᱟ? ᱟᱭᱢᱟ ᱩᱛᱟᱹᱨ ᱨᱳᱜᱽ ᱜᱮ ᱫᱚ ᱩᱱᱟᱹᱜ ᱵᱚᱛᱚᱨ ᱨᱮᱱᱟᱜ ᱵᱟᱝ ᱠᱟᱱᱟ, ᱛᱚᱵᱮ ᱠᱤᱪᱷᱩ ᱠᱤᱪᱷᱩ ᱨᱳᱜᱽ ᱢᱮᱱᱟᱜᱼᱟ ᱡᱟᱦᱟᱸ ᱫᱚ ᱵᱮᱥ ᱵᱚᱛᱚᱨ ᱨᱮᱱᱟᱜ ᱜᱮ᱾ ᱡᱮᱢᱚᱱ ᱟᱵᱚ ᱦᱚᱲᱢᱚ ᱨᱮ ᱢᱟᱡᱷᱮ ᱢᱟᱡᱷᱮ ᱠᱤᱪᱷᱩ ᱯᱷᱚᱥᱠᱟ ᱞᱮᱠᱟ ᱚᱢᱚᱱᱚᱜᱼᱟ᱾ ᱮᱵᱚᱝ ᱚᱱᱟ ᱵᱟᱹᱲᱛᱤ ᱤᱫᱤ ᱤᱫᱤ ᱛᱮ ᱜᱚᱴᱟ ᱦᱚᱲᱢᱚ ᱜᱮ ᱯᱮᱨᱮᱡ ᱤᱫᱤᱜᱼᱟ᱾ ᱦᱚᱲ ᱞᱚ ᱞᱮᱠᱷᱟᱡ ᱡᱮᱨᱚᱠᱚᱢ ᱧᱮᱞᱚᱜᱼᱟᱭ, ᱚᱱᱠᱟ ᱦᱩᱭᱩᱜᱼᱟ᱾ ᱮᱵᱚᱝ ᱞᱚ ᱞᱮᱠᱷᱟᱡ ᱡᱮᱨᱚᱠᱚᱢ ᱩᱱᱤᱭᱟᱜ ᱯᱨᱚᱵᱞᱮᱢ ᱠᱚ ᱦᱩᱭᱩᱜᱼᱟ᱾ ᱛᱟᱨ ᱢᱟᱱᱮ ᱦᱚᱸᱜᱼᱚ ᱱᱚᱝᱠᱟᱱᱟᱜ ᱨᱳᱜᱽ ᱟᱡᱟᱨ ᱠᱚ ᱦᱩᱭ ᱞᱮᱱᱠᱷᱟᱱ ᱰᱟᱠᱛᱟᱨ ᱴᱷᱮᱱ ᱪᱟᱞᱟᱣ ᱨᱮᱱᱟᱜ ᱞᱟᱹᱠᱛᱤ ᱢᱮᱱᱟᱜᱼᱟ᱾ ᱞᱟᱹᱠᱛᱤ ᱫᱚ ᱢᱮᱱᱟᱜ ᱜᱮᱭᱟ᱾ ᱛᱚ ᱧᱮᱞ ᱟᱠᱟᱱᱟ, ᱱᱚᱜᱼᱚᱭ ᱜᱷᱟᱢᱟᱪᱤ ᱠᱚᱨᱮᱱᱟᱜ ᱠᱟᱛᱷᱟᱢ ᱞᱟᱹᱭ ᱠᱮᱫᱟ, ᱡᱟᱦᱟᱸᱭ ᱥᱮ ᱜᱤᱛᱤᱞ ᱨᱮᱱᱟᱜ ᱠᱟᱛᱷᱟᱢ ᱞᱟᱹᱭ ᱠᱮᱫᱟ, ᱱᱚᱜᱼᱚ ᱱᱚᱝᱠᱟᱱᱟᱜ ᱦᱩᱭ ᱞᱮᱱᱠᱷᱟᱱ ᱠᱤ ᱰᱟᱠᱛᱟᱨ ᱴᱷᱮᱱ ᱟᱹᱰᱤ ᱦᱚᱲ ᱜᱮ ᱵᱟᱠᱚ ᱪᱟᱞᱟᱜᱼᱟ? ᱱᱚᱜᱼᱚᱭ ᱡᱮ ᱵᱟᱠᱚ ᱪᱟᱞᱟᱜᱼᱟ, ᱱᱩᱠᱩ ᱞᱟᱹᱜᱤᱫ ᱟᱢ ᱠᱤ ᱡᱟᱦᱟᱱᱟᱜ ᱮᱢ ᱞᱟᱹᱭᱟ? ᱦᱮᱸ, ᱡᱮᱢᱚᱱ ᱜᱷᱟᱢᱟᱪᱤ ᱡᱟᱦᱟᱸ ᱯᱩᱥᱨᱤ, ᱱᱚᱣᱟ ᱞᱟᱹᱜᱤᱫ ᱫᱚ ᱥᱚᱵ ᱥᱚᱢᱚᱭ ᱫᱚ ᱡᱩᱫᱤ ᱠᱚᱢ ᱥᱚᱝᱠᱷᱟ ᱛᱮ ᱦᱩᱭᱩᱜᱼᱟ, ᱛᱚ ᱚᱱᱟ ᱫᱚ ᱵᱟᱝ ᱥᱮᱱ ᱞᱮᱠᱷᱟᱱ ᱦᱩᱭᱩᱜᱼᱟ᱾ ᱨᱮᱭᱟᱲ ᱡᱟᱭᱜᱟ ᱨᱮ ᱛᱟᱦᱮᱱᱟᱭ, ᱵᱚᱨᱚᱯᱷ ᱞᱮᱠᱟ ᱡᱟᱦᱟᱱᱟᱜ ᱠᱚ ᱮᱠᱴᱩ ᱜᱷᱚᱥᱟᱣᱟ ᱡᱚᱢᱟ, ᱚᱱᱟ ᱛᱮᱦᱚᱸ ᱵᱮᱥ ᱫᱟᱲᱮᱭᱟᱜᱼᱟ᱾ ᱟᱨ ᱡᱩᱫᱤ ᱵᱟᱹᱲᱛᱤ ᱤᱫᱤᱜᱼᱟ, ᱚᱱᱟ ᱮᱢᱚᱱ ᱟᱠᱟᱨᱮ ᱦᱟᱛᱟᱣᱟ, ᱯᱩᱨᱟᱹ ᱤᱱᱯᱷᱮᱠᱥᱮᱱ ᱠᱟᱛᱮ ᱜᱚᱴᱟ ᱦᱚᱲᱢᱚ ᱮᱠᱫᱚᱢ ᱯᱮᱨᱮᱡ ᱤᱫᱤᱜᱼᱟ, ᱛᱚᱠᱷᱚᱱ ᱫᱚ ᱥᱮᱱ ᱜᱮ ᱦᱩᱭᱩᱜᱼᱟ᱾ ᱟᱨ ᱦᱚᱸᱜᱼᱚ ᱱᱚᱝᱠᱟᱱᱟᱜ ᱨᱳᱜᱽ ᱟᱡᱟᱨ ᱠᱚ ᱦᱚᱲᱢᱚ ᱦᱟᱨᱛᱟ ᱨᱮ ᱟᱞᱚ ᱦᱩᱭᱩᱜ ᱢᱟ, ᱚᱱᱟ ᱞᱟᱹᱜᱤᱫ ᱞᱟᱦᱟ ᱠᱷᱚᱱ ᱴᱮᱠᱟᱣ ᱫᱟᱨᱟᱢ ᱯᱟᱱᱛᱷᱟ ᱠᱤ ᱢᱮᱱᱟᱜᱼᱟ? ᱠᱤᱪᱷᱩ ᱠᱤᱪᱷᱩ ᱢᱮᱱᱟᱜᱼᱟ᱾ ᱟᱨ ᱥᱤᱛᱩᱝ ᱫᱤᱱ ᱨᱮ ᱦᱩᱭᱩᱜᱼᱟ, ᱛᱟᱦᱚᱞᱮ ᱫᱚ ᱥᱤᱛᱩᱝ ᱨᱮᱫᱚ ᱵᱟᱝ ᱩᱰᱩᱝ᱾ ᱠᱤᱱᱛᱩ ᱠᱟᱹᱢᱤ ᱞᱟᱹᱜᱤᱫ ᱫᱚ ᱚᱱᱠᱟ ᱩᱰᱩᱝ ᱜᱮ ᱦᱩᱭᱩᱜᱼᱟ᱾ ᱛᱚᱠᱷᱚᱱ ᱫᱚ ᱠᱤᱪᱷᱩ ᱯᱨᱚᱴᱮᱠᱥᱚᱱ ᱦᱟᱛᱟᱣ ᱦᱩᱭᱩᱜᱼᱟ᱾ ᱡᱮᱢᱚᱱ ᱪᱷᱟᱛᱟ ᱵᱮᱵᱚᱦᱟᱨ ᱪᱟᱛᱚᱢ ᱠᱚ ᱵᱮᱵᱚᱦᱟᱨ ᱦᱩᱭᱩᱜᱼᱟ᱾ ᱛᱟᱨᱯᱚᱨᱮ ᱠᱚᱴᱚᱱ ᱨᱮᱱᱟᱜ, ᱥᱤᱱᱛᱷᱮᱴᱤᱠ ᱫᱚ ᱵᱟᱝ, ᱠᱚᱴᱚᱱ ᱨᱮᱱᱟᱜ ᱯᱷᱩᱞ ᱥᱞᱤᱵᱷ ᱟᱝᱨᱚᱵ ᱠᱚ ᱦᱚᱨᱚᱜ ᱦᱩᱭᱩᱜᱼᱟ, ᱡᱟᱛᱮ ᱰᱟᱭᱨᱮᱠᱴ ᱥᱟᱱᱞᱟᱭᱤᱴ ᱫᱚ ᱦᱚᱲᱢᱚ ᱦᱟᱨᱛᱟ ᱨᱮ ᱵᱟᱝ ᱯᱨᱚᱵᱷᱟᱵ ᱮ ᱯᱷᱮᱞᱟᱣ ᱫᱟᱲᱮᱭᱟᱜᱼᱟ᱾ ᱱᱚᱝᱠᱟ᱾ ᱡᱟᱹᱯᱩᱫ ᱫᱤᱱ ᱨᱮ ᱡᱩᱫᱤ ᱦᱩᱭᱩᱜᱼᱟ, ᱛᱟᱦᱚᱞᱮ ᱟᱹᱰᱤ ᱜᱷᱟᱹᱲᱤᱡ ᱫᱟᱜ ᱞᱚᱥᱚᱫ ᱨᱮ ᱛᱤ ᱡᱟᱸᱜᱟ ᱠᱚ, ᱦᱚᱲᱢᱚ ᱦᱟᱨᱛᱟ ᱠᱚ ᱵᱟᱝ ᱫᱚᱦᱚ, ᱚᱱᱟ ᱦᱚᱲᱢᱚ ᱦᱟᱨᱛᱟ ᱨᱮᱱᱟᱜ ᱠᱳᱱᱳ ᱯᱨᱚᱵᱷᱟᱵᱽ ᱵᱟᱝ ᱯᱟᱲᱟᱜᱼᱟ ᱚᱱᱟ᱾ ᱛᱟᱨᱯᱚᱨᱮ ᱨᱟᱵᱟᱝ ᱫᱤᱱ ᱨᱮᱦᱚᱸ ᱡᱟᱛᱮ ᱦᱚᱲᱢᱚ ᱦᱟᱨᱛᱟ ᱠᱚ ᱵᱟᱝ ᱨᱚᱦᱚᱲ ᱤᱫᱤᱜᱼᱟ, ᱱᱚᱣᱟ ᱞᱟᱹᱜᱤᱫ ᱦᱚᱸ ᱵᱤᱵᱷᱤᱱᱱᱚ ᱨᱚᱠᱚᱢ ᱯᱟᱱᱛᱷᱟ ᱢᱮᱱᱟᱜᱼᱟ, ᱡᱟᱦᱟᱸᱛᱮ ᱟᱵᱚ ᱦᱚᱲᱢᱚ ᱦᱟᱨᱛᱟ ᱫᱚ ᱨᱚᱦᱚᱲ ᱠᱷᱚᱡ ᱞᱮ ᱴᱮᱠᱟᱣ ᱫᱚᱦᱚ ᱫᱟᱲᱮᱭᱟᱜᱼᱟ᱾ ᱨᱟᱵᱟᱝ ᱫᱤᱱ ᱨᱮᱱᱟᱜ ᱠᱟᱛᱷᱟᱢ ᱞᱟᱹᱭ ᱠᱮᱫᱟ, ᱨᱟᱵᱟᱝ ᱫᱤᱱ ᱨᱮ ᱪᱮᱫ ᱞᱮᱠᱟᱱᱟᱜ ᱦᱚᱲᱢᱚ ᱦᱟᱨᱛᱟ ᱨᱮᱱᱟᱜ ᱨᱳᱜᱽ ᱠᱚ ᱦᱩᱭᱩᱜᱼᱟ? ᱚᱱᱟ ᱫᱚ ᱦᱩᱭᱩᱜ ᱠᱟᱱᱟ ᱡᱮ ᱨᱟᱵᱟᱝ ᱫᱤᱱ ᱨᱮ ᱟᱵᱚᱣᱟᱜ ᱦᱚᱲᱢᱚ ᱦᱟᱨᱛᱟ ᱫᱚ ᱨᱚᱦᱚᱲ ᱤᱫᱤᱜᱼᱟ, ᱯᱷᱟᱴᱟᱣ ᱦᱚᱸ ᱯᱷᱟᱴᱟᱣ ᱫᱟᱲᱮᱭᱟᱜᱼᱟ, ᱟᱵᱚ ᱞᱩᱴᱤ ᱠᱚ ᱯᱷᱟᱴᱟᱣ ᱫᱟᱲᱮᱭᱟᱜᱼᱟ, ᱦᱚᱲᱢᱚ ᱠᱚ ᱯᱷᱟᱴᱟᱣ ᱫᱟᱲᱮᱭᱟᱜᱼᱟ᱾ ᱚᱱᱟᱛᱮ ᱚᱱᱟ ᱡᱟᱛᱮ ᱵᱟᱝ ᱯᱷᱟᱴᱟᱜ, ᱛᱚ ᱵᱤᱵᱷᱤᱱᱱᱚ ᱨᱚᱠᱚᱢ ᱵᱷᱮᱥᱞᱤᱱ ᱠᱚ, ᱵᱤᱵᱷᱤᱱᱱᱚ ᱥᱩᱱᱩᱢ ᱠᱚ, ᱢᱮᱰᱤᱠᱮᱴᱮᱰ ᱠᱨᱤᱢ ᱧᱟᱢᱚᱜᱼᱟ, ᱚᱱᱟ ᱠᱚ ᱚᱡᱚᱜ ᱞᱮᱠᱷᱟᱡ ᱫᱚ ᱨᱟᱵᱟᱝ ᱫᱤᱱ ᱨᱮ ᱚᱱᱟ ᱨᱚᱦᱚᱲ ᱠᱷᱚᱡ ᱫᱚ ᱴᱮᱠᱟᱣ ᱫᱟᱲᱮᱭᱟᱜᱼᱟ᱾ ᱨᱟᱵᱟᱝ ᱫᱤᱱ ᱜᱮ ᱟᱵᱚ ᱵᱮᱥᱤ ᱵᱚᱱ ᱧᱮᱞᱟ, ᱟᱵᱚ ᱜᱤᱫᱽᱨᱟᱹ ᱠᱚ ᱦᱚᱲᱢᱚ ᱨᱮ ᱠᱟᱹᱣᱥᱟᱹ ᱠᱚᱵᱚᱱ ᱧᱮᱞᱟᱵᱚᱱ᱾ ᱨᱟᱵᱟᱝ ᱫᱤᱱ ᱜᱮ ᱪᱮᱫᱟᱜ ᱦᱩᱭᱩᱜᱼᱟ ᱠᱟᱹᱣᱥᱟᱹ? ᱡᱚᱠᱷᱚᱱ ᱜᱮ ᱟᱵᱚᱣᱟᱜ ᱦᱚᱲᱢᱚ ᱦᱟᱨᱛᱟ ᱨᱚᱦᱚᱲᱚᱜᱼᱟ, ᱦᱚᱲᱢᱚ ᱦᱟᱨᱛᱟ ᱠᱷᱚᱡ ᱟᱵᱚᱣᱟᱜ ᱫᱟᱜ ᱫᱚ ᱛᱩᱫ ᱤᱫᱤᱜ ᱠᱟᱱᱟ ᱟᱨᱠᱤ, ᱱᱚᱣᱟ ᱠᱚ ᱨᱳᱜᱽ ᱫᱚ ᱧᱟᱢᱚᱜᱼᱟ᱾ ᱟᱪᱪᱷᱟ, ᱟᱹᱛᱩ ᱫᱤᱥᱚᱢ ᱨᱮ ᱟᱵᱚ ᱜᱤᱫᱽᱨᱟᱹ ᱠᱚᱵᱚᱱ ᱧᱮᱞ ᱠᱚᱜᱮᱭᱟ, ᱫᱷᱩᱲᱤ ᱠᱚᱨᱮ ᱫᱚᱢᱮ ᱠᱚ ᱠᱷᱮᱞᱟ᱾ ᱱᱚᱣᱟ ᱫᱷᱩᱲᱤ ᱠᱤ ᱦᱚᱲᱢᱚ ᱦᱟᱨᱛᱟ ᱨᱮ ᱡᱟᱦᱟᱱᱟᱜ ᱨᱳᱜᱽ ᱟᱡᱟᱨᱮ ᱛᱮᱭᱟᱨᱟ? ᱡᱩᱫᱤ ᱯᱚᱨᱤᱥᱠᱟᱨ ᱯᱚᱨᱤᱪᱪᱷᱚᱱᱱᱚ ᱫᱷᱩᱲᱤ ᱦᱩᱭᱩᱜᱼᱟ, ᱛᱚᱵᱮ ᱫᱚ ᱥᱮᱨᱚᱠᱚᱢ ᱫᱚ ᱵᱟᱝ ᱮ ᱠᱚᱨᱟᱣᱟ᱾ ᱠᱤᱱᱛᱩ ᱡᱩᱫᱤ ᱚᱱᱟ ᱢᱚᱫᱽᱫᱷᱮ ᱨᱮ ᱠᱳᱱᱳ ᱛᱤᱡᱩ ᱠᱚ ᱛᱟᱦᱮᱱᱟ, ᱠᱤᱪᱷᱩ ᱫᱟᱨᱮ ᱥᱟᱠᱟᱢ ᱠᱚ ᱛᱟᱦᱮᱱᱟ, ᱡᱟᱦᱟᱸ ᱠᱷᱚᱡ ᱫᱚ ᱚᱱᱟ ᱦᱚᱲᱢᱚ ᱦᱟᱨᱛᱟ ᱨᱮ ᱞᱟᱜᱟᱣ ᱞᱮᱠᱷᱟᱡ ᱢᱤᱫ ᱮᱞᱟᱨᱡᱤ ᱞᱮᱠᱟ ᱨᱤᱭᱮᱠᱥᱚᱱ ᱫᱟᱲᱮᱭᱟᱜᱼᱟᱭ᱾ ᱟᱹᱰᱤ ᱜᱷᱟᱹᱲᱤ ᱜᱤᱛᱤᱞ ᱨᱮ ᱛᱟᱦᱮᱱ ᱞᱮᱠᱷᱟᱡ ᱦᱚᱸ, ᱫᱷᱩᱲᱤ ᱨᱮ ᱛᱟᱦᱮᱱ ᱞᱮᱠᱷᱟᱡ ᱦᱚᱸ, ᱜᱤᱫᱽᱨᱟᱹ ᱡᱚᱠᱷᱚᱱ ᱵᱷᱟᱹᱜᱤ ᱠᱟᱛᱮ ᱵᱟᱠᱚ ᱟᱹᱨᱩᱵ ᱯᱷᱟᱨᱪᱟᱭᱮᱭᱟ, ᱛᱚ ᱚᱱᱟ ᱜᱤᱛᱤᱞ ᱠᱚ ᱥᱮ ᱫᱷᱩᱲᱤ ᱠᱚ ᱦᱚᱲᱢᱚ ᱨᱮ ᱛᱟᱦᱮᱱ ᱜᱚᱫᱚᱜᱼᱟ, ᱚᱱᱟ ᱠᱷᱚᱡ ᱫᱚ ᱚᱸᱰᱮ ᱤᱱᱯᱷᱮᱠᱥᱚᱱ ᱦᱩᱭ ᱫᱟᱲᱮᱭᱟᱜᱼᱟ, ᱮᱢᱚᱱᱠᱤ ᱚᱸᱰᱮ ᱠᱷᱚᱡ ᱚᱱᱟ ᱥᱮᱭᱟ ᱦᱚᱸ ᱫᱟᱲᱮᱭᱟᱜᱼᱟ᱾ ᱰᱟᱠᱛᱟᱨ ᱵᱮᱥᱨᱟ, ᱟᱵᱚ ᱵᱚᱱ ᱧᱮᱞᱟ, ᱟᱛᱳ ᱫᱤᱥᱚᱢ ᱨᱮᱱ ᱦᱚᱲ ᱛᱩᱲᱤ ᱥᱩᱱᱩᱢ ᱠᱚ ᱚᱡᱚᱜᱟ᱾ ᱱᱚᱣᱟ ᱛᱩᱲᱤ ᱥᱩᱱᱩᱢ ᱦᱚᱲᱢᱚ ᱦᱟᱨᱛᱟ ᱯᱚᱠᱠᱷᱮ ᱛᱤᱱᱟᱹᱜ ᱵᱷᱟᱜᱮᱭᱟ ᱥᱮ ᱵᱟᱹᱲᱤᱡᱟ? ᱛᱩᱲᱤ ᱥᱩᱱᱩᱢ ᱫᱚ ᱦᱚᱲᱢᱚ ᱦᱟᱨᱛᱟ ᱞᱟᱹᱜᱤᱫ ᱥᱮᱨᱚᱠᱚᱢ ᱠᱷᱩᱵ ᱮᱠᱴᱟ ᱠᱟᱹᱢᱤ ᱨᱮᱱᱟᱜ ᱫᱚ ᱵᱟᱝ ᱠᱟᱱᱟ᱾ ᱯᱳᱭᱞᱳ ᱨᱮᱜᱮ ᱡᱟᱦᱟᱸᱧ ᱞᱟᱹᱭ ᱠᱮᱫᱟ ᱡᱮ ᱡᱩᱫᱤ ᱨᱟᱵᱟᱝ ᱫᱤᱱ ᱨᱮ ᱟᱵᱚᱣᱟᱜ ᱦᱚᱲᱢᱚ ᱨᱚᱦᱚᱲᱚᱜᱼᱟ, ᱛᱚ ᱡᱮᱠᱳᱱᱳ ᱥᱩᱱᱩᱢ ᱜᱮᱵᱚᱱ ᱚᱡᱚᱜ ᱫᱟᱲᱮᱭᱟᱜᱼᱟ, ᱡᱟᱛᱮ ᱨᱚᱦᱚᱲ ᱠᱷᱚᱡ ᱴᱮᱠᱟᱣ ᱫᱟᱲᱮᱭᱟᱜ᱾ ᱛᱟᱨ ᱫᱚ ᱵᱷᱮᱡᱟᱞ ᱠᱚ ᱛᱟᱦᱮᱱᱟ, ᱚᱱᱟᱛᱮ ᱥᱠᱤᱱ ᱨᱮᱱᱟᱜ ᱨᱤᱭᱮᱠᱥᱚᱱ ᱦᱩᱭ ᱫᱟᱲᱮᱭᱟᱜᱼᱟ᱾ ᱚᱱᱟ ᱠᱷᱚᱡ ᱵᱚᱨᱚᱝ ᱱᱤᱢ ᱥᱩᱱᱩᱢ ᱫᱚ ᱵᱷᱟᱜᱮ ᱜᱮᱭᱟ᱾ ᱛᱩᱲᱤ ᱥᱩᱱᱩᱢ ᱠᱷᱚᱱ ᱛᱩᱲᱤ ᱥᱩᱱᱩᱢ ᱠᱷᱚᱱ ᱫᱚ ᱱᱤᱢ ᱥᱩᱱᱩᱢ᱾ ᱠᱤᱱᱛᱩ ᱱᱤᱢ ᱥᱩᱱᱩᱢᱟᱜ ᱟᱹᱰᱤ ᱩᱯᱚᱠᱟᱨᱤᱛᱟ ᱢᱮᱱᱟᱜᱼᱟ᱾ ᱚᱱᱟ ᱫᱚ ᱟᱵᱚᱣᱟᱜ ᱡᱟᱦᱟᱸ ᱵᱮᱠᱴᱮᱨᱤᱭᱟ, ᱚᱱᱟ ᱦᱚᱸ, ᱚᱱᱟ ᱠᱷᱚᱡ ᱯᱨᱚᱴᱮᱠᱥᱚᱱ ᱧᱟᱢᱚᱜᱼᱟ᱾ ᱛᱩᱯᱩᱱ ᱥᱚᱢᱚᱭ ᱟᱭᱢᱟ ᱦᱚᱲ ᱜᱮ ᱵᱟᱨ ᱯᱮ ᱫᱷᱟᱣ ᱥᱟᱵᱟᱱᱮ ᱵᱮᱣᱦᱟᱨ ᱮᱫᱟ᱾ ᱟᱨ ᱵᱟᱨ ᱯᱮ ᱫᱷᱟᱣ ᱥᱟᱵᱟᱱ ᱵᱮᱣᱦᱟᱨ ᱞᱮᱠᱷᱟᱱ ᱦᱚᱲᱢᱚ ᱦᱟᱨᱛᱟ ᱨᱮ ᱚᱠᱟ ᱞᱮᱠᱟᱭ ᱠᱷᱚᱛᱤᱭᱟ ᱥᱮ ᱵᱷᱟᱜᱮ ᱛᱟᱦᱮᱱᱟ ᱦᱚᱲᱢᱚ ᱦᱟᱨᱛᱟ? ᱡᱮ ᱪᱮᱫ ᱞᱮᱠᱟ ᱥᱟᱵᱚᱱᱮ ᱵᱮᱵᱚᱦᱟᱨ ᱮᱫᱟ᱾ ᱟᱵᱚ ᱵᱟᱡᱟᱨ ᱨᱮ ᱡᱟᱦᱟᱸ ᱠᱚ ᱥᱟᱵᱚᱱ ᱠᱚ ᱧᱟᱢᱚᱜᱼᱟ, ᱟᱭᱢᱟ ᱩᱛᱟᱹᱨ ᱥᱟᱵᱚᱱ ᱨᱮᱜᱮ ᱱᱚᱝᱠᱟ ᱠᱷᱟᱨᱚᱛᱛᱚ ᱫᱚ ᱵᱮᱥᱤ ᱛᱟᱦᱮᱱᱟ᱾ ᱟᱨ ᱥᱟᱵᱚᱱᱟᱜ ᱠᱟᱹᱢᱤ ᱫᱚ ᱦᱩᱭᱩᱜ ᱠᱟᱱᱟ ᱟᱵᱚᱣᱟᱜ ᱡᱟᱦᱟᱸ ᱠᱚ ᱢᱟᱹᱭᱞᱟᱹ ᱠᱚ ᱛᱟᱦᱮᱱᱟ ᱦᱚᱲᱢᱚ ᱨᱮ, ᱚᱱᱟ ᱫᱚ ᱰᱤᱴᱟᱨᱡᱮᱱᱴ ᱞᱮᱠᱟ ᱠᱟᱹᱢᱤᱭᱟᱭ ᱟᱨᱠᱤ᱾ ᱢᱟᱹᱭᱞᱟᱹ ᱫᱚ ᱚᱱᱟ ᱟᱹᱨᱩᱵ ᱯᱷᱟᱨᱪᱟᱭᱟᱭ᱾ ᱟᱹᱨᱩᱵ ᱯᱷᱟᱨᱪᱟᱭᱟ, ᱦᱚᱲᱢᱚ ᱯᱚᱨᱤᱥᱠᱟᱨ, ᱢᱟᱱᱮ ᱦᱟᱨᱛᱟᱭ ᱯᱚᱨᱤᱥᱠᱟᱨᱟ᱾ ᱦᱟᱨᱛᱟᱭ ᱯᱚᱨᱤᱥᱠᱟᱨᱟ, ᱡᱟᱛᱮ ᱚᱱᱟᱨᱮ ᱤᱱᱯᱷᱮᱠᱥᱚᱱ ᱤᱱᱯᱷᱮᱠᱥᱚᱱ ᱦᱚᱸ ᱵᱟᱭ ᱦᱩᱭ ᱫᱟᱲᱮᱭᱟᱜᱼᱟ᱾ ᱱᱚᱝᱠᱟ ᱥᱟᱵᱟᱱ ᱛᱮ ᱡᱟᱦᱟᱸ ᱨᱮ ᱠᱷᱟᱨ ᱨᱮᱭᱟᱜ ᱯᱚᱨᱤᱢᱟᱱ ᱫᱚ ᱵᱮᱥᱤ ᱢᱮᱱᱟᱜᱼᱟ, ᱱᱚᱝᱠᱟ ᱥᱟᱵᱟᱱ ᱫᱚ ᱵᱮᱥᱤ ᱫᱷᱟᱣ ᱵᱟᱝ ᱵᱮᱵᱚᱦᱟᱨ ᱜᱮ ᱵᱷᱟᱜᱮᱭᱟ᱾ ᱟᱪᱪᱷᱟ᱾ ᱵᱤᱥᱮᱥ ᱠᱟᱛᱮ ᱟᱵᱚᱣᱟᱜ ᱢᱮᱫᱦᱟ ᱞᱟᱹᱜᱤᱫ, ᱚᱱᱟ ᱫᱚ ᱟᱨᱚ ᱥᱚᱯᱷᱴ ᱡᱟᱭᱜᱟ ᱠᱟᱱᱟ, ᱟᱨᱚ ᱛᱩᱱᱩᱢ ᱡᱟᱭᱜᱟ ᱠᱟᱱᱟ, ᱚᱱᱟ ᱞᱟᱹᱜᱤᱫ᱾ ᱰᱟᱠᱛᱟᱨ ᱵᱮᱥᱨᱟ, ᱢᱮᱫᱦᱟ ᱨᱮᱱᱟᱜ ᱠᱟᱛᱷᱟᱢ ᱞᱟᱹᱭ ᱠᱮᱫ ᱠᱷᱟᱱ ᱫᱤᱥᱟᱹ ᱨᱮ ᱦᱤᱡᱩᱜ ᱠᱟᱱᱟ, ᱟᱭᱢᱟ ᱦᱚᱲᱟᱜ ᱜᱮ, ᱵᱤᱥᱮᱥ ᱠᱟᱨᱛᱮ ᱡᱩᱣᱟᱹᱱ ᱩᱢᱮᱨ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱣᱟᱜ ᱵᱨᱚᱱᱚ ᱦᱩᱭᱩᱜᱼᱟ᱾ ᱱᱚᱣᱟ ᱦᱚᱸ ᱠᱤ ᱦᱚᱲᱢᱚ ᱦᱟᱨᱛᱟ ᱨᱮᱱᱟᱜ ᱜᱮ ᱢᱤᱫᱴᱟᱝ ᱨᱳᱜᱽ ᱠᱟᱱᱟ? ᱦᱮᱸ, ᱱᱚᱣᱟ ᱦᱚᱲᱢᱚ ᱦᱟᱨᱛᱟ ᱨᱮᱱᱟᱜ ᱜᱮ ᱨᱳᱜᱽ ᱠᱟᱱᱟ᱾ ᱪᱮᱫᱟᱜ ᱦᱩᱭᱩᱜᱼᱟ ᱵᱨᱚᱱᱚ? ᱵᱨᱚᱱᱚ ᱡᱟᱦᱟᱸᱭ ᱫᱚ ᱟᱵᱚ ᱛᱩᱯᱩᱫ ᱵᱚᱱ ᱞᱟᱹᱭᱟ, ᱦᱮᱸ᱾ ᱟᱫᱚ ᱚᱱᱟ ᱡᱩᱣᱟᱹᱱ ᱵᱚᱭᱚᱥ ᱨᱮᱜᱮ ᱧᱮᱞ ᱟᱠᱟᱫᱟ ᱞᱮ ᱦᱩᱭᱩᱜᱼᱟ᱾ ᱠᱟᱨᱚᱱ ᱚᱱᱟ ᱠᱟᱨᱚᱱ ᱦᱩᱭᱩᱜ ᱠᱟᱱᱟ, ᱱᱚᱣᱟ ᱥᱚᱢᱚᱭ ᱨᱮ ᱟᱵᱚ ᱢᱤᱫᱴᱟᱝ ᱦᱚᱨᱢᱳᱱᱟᱞ ᱢᱤᱫᱴᱟᱝ ᱤᱯᱷᱮᱠᱴ ᱛᱟᱦᱮᱱᱟ, ᱴᱮᱥᱴᱳᱥᱴᱮᱨᱚᱱ ᱢᱮᱱᱛᱮ ᱢᱤᱫᱴᱟᱝ ᱦᱚᱨᱢᱳᱱ ᱢᱮᱱᱟᱜᱼᱟ᱾ ᱚᱱᱟ ᱥᱤᱠᱨᱮᱥᱚᱱ, ᱢᱟᱱᱮ ᱚᱱᱟ ᱫᱚ ᱵᱮᱥᱤ ᱢᱟᱱᱛᱮ ᱩᱰᱩᱝ ᱪᱟᱞᱟᱜᱼᱟ᱾ ᱚᱱᱟ ᱥᱟᱶᱛᱮ ᱡᱟᱦᱟᱸᱭ ᱦᱚᱲᱢᱚ ᱦᱟᱨᱛᱟ ᱫᱚ ᱵᱮᱥᱤ ᱥᱩᱱᱩᱢ ᱩᱰᱩᱝᱟ, ᱩᱱᱠᱩᱣᱟᱜ ᱦᱚᱸ ᱱᱚᱝᱠᱟ ᱛᱩᱯᱩᱫ ᱦᱩᱭᱩᱜᱼᱟ, ᱪᱟᱱᱥ ᱢᱮᱱᱟᱜᱼᱟ᱾ ᱪᱤᱠᱤᱛᱥᱟ ᱢᱮᱱᱟᱜᱼᱟ? ᱱᱚᱣᱟ ᱨᱮᱱᱟᱜ ᱦᱚᱸ ᱪᱤᱠᱤᱛᱥᱟ ᱢᱮᱱᱟᱜᱼᱟ᱾ ᱟᱵᱚ ᱢᱮᱰᱤᱠᱮᱞ ᱥᱟᱭᱮᱱᱥ ᱟᱹᱰᱤ ᱮᱰᱵᱷᱟᱱᱥ ᱟᱠᱟᱱᱟ᱾ ᱯᱳᱭᱞᱳ ᱠᱷᱚᱱ ᱪᱤᱠᱤᱛᱥᱟ ᱞᱮᱠᱷᱟᱡ ᱱᱚᱣᱟ ᱫᱚ ᱟᱫᱚ ᱵᱟᱝ ᱵᱟᱹᱲᱛᱤ ᱤᱫᱤᱜᱼᱟ, ᱛᱤ ᱛᱮ ᱵᱟ ᱨᱟᱢᱟ ᱛᱮ ᱡᱮᱱᱚ ᱵᱟᱭ ᱞᱤᱱᱟ ᱚᱱᱟ᱾ ᱢᱟᱱᱮ ᱫᱟᱜᱽ ᱦᱩᱭ ᱞᱮᱱᱠᱷᱟᱱ ᱚᱱᱟ ᱫᱟᱜᱽ ᱫᱚ ᱢᱮᱫ ᱫᱷᱟᱨᱮ ᱫᱚ ᱵᱷᱟᱜᱤ ᱫᱚ ᱵᱟᱝ ᱧᱮᱞᱚᱜᱼᱟ᱾ ᱟᱨ ᱟᱹᱰᱤ ᱩᱛᱟᱹᱨ ᱱᱚᱝᱠᱟ ᱚᱡᱚᱜ ᱨᱮᱱᱟᱜ ᱠᱨᱤᱢ ᱥᱮ ᱡᱚᱢ ᱨᱮᱱᱟᱜ ᱦᱚᱸ ᱴᱮᱵᱞᱮᱴ ᱠᱚ ᱢᱮᱱᱟᱜᱼᱟ᱾ ᱱᱚᱣᱟ ᱡᱚᱢ ᱛᱮᱫᱚ ᱱᱚᱣᱟ ᱫᱚ ᱢᱚᱴᱟᱢᱩᱴᱤ ᱠᱚᱱᱴᱨᱳᱞ ᱦᱩᱭᱩᱜᱼᱟ᱾ ᱛᱚᱵᱮ ᱡᱩᱣᱟᱹᱱ ᱩᱢᱮᱨ ᱨᱮ ᱦᱩᱭᱩᱜ ᱠᱟᱱᱟ, ᱛᱚ ᱱᱚᱣᱟ ᱥᱚᱢᱚᱭ ᱫᱚ ᱠᱚᱢ ᱵᱮᱥᱤ ᱫᱚ ᱦᱩᱭᱩᱜ ᱜᱮᱭᱟ᱾ ᱛᱚᱵᱮ ᱱᱚᱣᱟ ᱨᱟᱱ ᱛᱮᱫᱚ ᱟᱹᱰᱤ ᱩᱛᱟᱹᱨ ᱠᱚᱱᱴᱨᱳᱞ ᱨᱮ ᱛᱟᱦᱮᱱᱟ᱾ ᱱᱚᱣᱟ ᱠᱤ ᱟᱡ ᱟᱡ ᱛᱮᱜᱮ ᱪᱟᱵᱟᱜᱼᱟ ᱡᱩᱫᱤ ᱡᱟᱦᱟᱸᱭ ᱵᱟᱭ ᱪᱤᱠᱤᱛᱥᱟ ᱦᱚᱪᱚᱭᱟ? ᱪᱟᱨᱴᱟ ᱥᱴᱮᱡᱽ ᱢᱮᱱᱟᱜᱼᱟ᱾ ᱡᱩᱫᱤ ᱯᱳᱭᱞᱳ ᱥᱴᱮᱡᱽ ᱨᱮ ᱛᱟᱦᱮᱱᱟ, ᱠᱚᱢ ᱠᱚᱢ ᱦᱩᱭᱩᱜ ᱛᱟᱭᱟ, ᱠᱤᱪᱷᱩ ᱠᱤᱪᱷᱩ ᱴᱮᱱᱰᱮᱱᱥᱤ ᱢᱮᱱᱟᱜᱼᱟ ᱡᱮ ᱠᱚᱢ ᱠᱚᱢ ᱦᱩᱭᱩᱜᱼᱟ, ᱡᱮ ᱢᱤᱫᱴᱮᱡ ᱵᱟᱨᱭᱟ ᱥᱮ ᱯᱮᱭᱟ ᱯᱩᱱᱭᱟ ᱱᱚᱝᱠᱟ ᱩᱰᱩᱝ ᱟᱠᱟᱱᱟ, ᱟᱡ ᱛᱮᱜᱮ ᱥᱮᱱ ᱫᱟᱲᱮᱭᱟᱜᱼᱟ᱾ ᱠᱤᱪᱷᱩ ᱢᱮᱰᱤᱥᱤᱱᱟᱞ ᱠᱨᱤᱢ ᱢᱮᱱᱟᱜᱼᱟ, ᱱᱚᱣᱟ ᱚᱡᱚᱜ ᱛᱮᱜᱮ ᱥᱮᱱᱚᱜᱼᱟ, ᱠᱳᱱᱳ ᱨᱟᱱ ᱨᱮᱱᱟᱜ ᱫᱚᱨᱠᱟᱨ ᱦᱚᱸ ᱵᱟᱹᱱᱩᱜᱼᱟ᱾ ᱵᱟᱹᱲᱛᱤ ᱤᱫᱤᱜ ᱛᱟᱭᱟ, ᱛᱟᱦᱚᱞᱮ ᱫᱚ ᱪᱤᱠᱤᱛᱥᱟ ᱫᱚ ᱫᱚᱨᱠᱟᱨ᱾ ᱫᱚᱨᱠᱟᱨᱚᱜ ᱠᱟᱱᱟ, ᱰᱟᱠᱛᱟᱨ ᱥᱟᱞᱟᱜ ᱥᱚᱞᱟ ᱯᱚᱨᱟᱢᱚᱨᱥᱚ ᱨᱮᱱᱟᱜ ᱞᱟᱹᱠᱛᱤ ᱢᱮᱱᱟᱜᱼᱟ᱾ ᱢᱮᱱᱟᱜᱼᱟ᱾ ᱟᱨ ᱢᱤᱫᱴᱟᱝ ᱵᱚᱱ ᱧᱮᱞᱟ, ᱰᱟᱠᱛᱟᱨ ᱵᱮᱥᱨᱟ, ᱡᱟᱦᱟᱸ ᱫᱚᱵᱚᱱ ᱞᱟᱹᱭᱫᱟ ᱢᱩᱰᱨᱩᱡ ᱟᱡᱟᱨ, ᱱᱚᱣᱟ ᱫᱚ ᱠᱤ ᱦᱚᱲᱢᱚ ᱦᱟᱨᱛᱟ ᱨᱮᱱᱟᱜ ᱜᱮ ᱢᱤᱫᱴᱟᱝ ᱨᱳᱜᱽ ᱠᱟᱱᱟ? ᱱᱚᱣᱟ ᱦᱚᱸ ᱦᱚᱲᱢᱚ ᱦᱟᱨᱛᱟ ᱨᱮᱱᱟᱜ ᱦᱚᱸ ᱨᱳᱜᱽ ᱠᱟᱱᱟ᱾ ᱠᱩᱥᱴᱷᱚ ᱵᱚᱱ ᱞᱟᱹᱭᱟ ᱵᱟᱝᱞᱟᱛᱮ, ᱥᱮ ᱦᱚᱲᱢᱚ ᱦᱟᱨᱛᱟ ᱨᱮᱱᱟᱜ ᱨᱳᱜᱽ ᱟᱡᱟᱨ ᱠᱚ ᱢᱮᱱᱟᱜᱼᱟ᱾ ᱱᱚᱣᱟ ᱵᱷᱤᱛᱨᱤ ᱨᱮ ᱟᱹᱰᱤ ᱤᱢᱯᱚᱨᱴᱮᱱᱴ ᱨᱳᱜᱽ ᱠᱟᱱᱟ ᱱᱚᱣᱟ ᱫᱚ᱾ ᱚᱱᱫᱷᱚ ᱵᱤᱥᱥᱟᱥ ᱦᱚᱸ ᱢᱮᱱᱟᱜᱼᱟ ᱟᱵᱚ ᱥᱳᱥᱟᱭᱴᱤ ᱨᱮ᱾ ᱟᱛᱳ ᱠᱷᱚᱡ ᱡᱟᱦᱟᱸᱭᱟᱜ ᱚᱱᱠᱟ ᱠᱩᱥᱴᱷᱚ ᱨᱳᱜᱽ ᱦᱩᱭᱩᱜᱼᱟ, ᱢᱩᱰᱨᱩᱡ ᱨᱳᱜᱽ ᱦᱩᱭᱩᱜ ᱛᱟᱭᱟ, ᱛᱚ ᱟᱛᱳ ᱠᱷᱚᱡ ᱦᱚᱸᱠᱚ ᱞᱟᱜᱟ ᱠᱚᱣᱟ᱾ ᱛᱚ ᱱᱚᱣᱟ ᱫᱚ ᱵᱟᱝ ᱵᱷᱟᱜᱮᱭᱟ᱾ ᱱᱮᱛᱟᱨ ᱟᱹᱰᱤ ᱵᱷᱟᱜᱤ ᱵᱷᱟᱜᱤ ᱨᱟᱱ ᱠᱚ ᱩᱰᱩᱝ ᱟᱠᱟᱱᱟ, ᱚᱱᱟᱛᱮ ᱮᱠᱫᱚᱢ 100% ᱠᱚ ᱵᱮᱥᱚᱜᱼᱟ ᱡᱩᱫᱤ ᱯᱳᱭᱞᱳ ᱨᱮᱠᱚ ᱦᱤᱡᱩᱜᱼᱟ᱾ ᱱᱚᱣᱟ ᱫᱚ ᱩᱪᱟᱹᱲ ᱨᱮᱱᱟᱜ ᱟᱡᱟᱨ ᱠᱟᱱᱟ᱾ ᱱᱚᱝᱠᱟ ᱨᱮᱱᱟᱜ ᱦᱚᱸ ᱠᱳᱱᱳ ᱵᱟᱹᱱᱩᱜᱼᱟ᱾ ᱱᱚᱣᱟ ᱫᱚ ᱡᱚᱛᱷᱟᱛ ᱪᱤᱠᱤᱛᱥᱟ ᱛᱮ ᱵᱮᱥ ᱩᱛᱟᱹᱨᱚᱜ ᱠᱟᱱᱟ ᱱᱮᱛᱟᱨ ᱫᱚ᱾ ᱱᱚᱣᱟ ᱫᱚ ᱟᱹᱰᱤ ᱦᱚᱲ ᱜᱮᱵᱚᱱ ᱵᱟᱰᱟᱭᱟᱵᱚᱱ᱾ ᱨᱟᱱ ᱠᱚ ᱢᱮᱱᱟᱜᱼᱟ᱾ ᱦᱮᱸ᱾ ᱟᱹᱰᱤ ᱫᱤᱱ ᱠᱷᱚᱱᱟᱜ ᱨᱟᱱ ᱫᱚ ᱡᱚᱢ ᱦᱩᱭᱩᱜᱼᱟ, 1 ᱵᱚᱪᱷᱚᱨ 2 ᱵᱚᱪᱷᱚᱨ ᱦᱚᱸ ᱦᱩᱭ ᱫᱟᱲᱮᱭᱟᱜᱼᱟ, 6 ᱢᱟᱥ ᱦᱚᱸ ᱦᱩᱭ ᱫᱟᱲᱮᱭᱟᱜᱼᱟ᱾ ᱠᱟᱱᱟ, ᱮᱢᱚᱱᱠᱤ ᱩᱱᱤᱭᱟᱜ ᱠᱤᱨᱤᱧ ᱦᱚᱸ ᱵᱟᱝ ᱦᱩᱭᱩᱜᱼᱟ᱾ ᱠᱳᱣᱟᱞᱤᱴᱤ ᱨᱮᱱᱟᱜ ᱨᱟᱱ ᱮᱠᱫᱚᱢ ᱥᱚᱨᱠᱟᱨᱤ ᱦᱚᱥᱯᱤᱴᱟᱞ ᱠᱷᱚᱱ ᱠᱚ ᱮᱢᱚᱜᱼᱟ᱾ ᱟᱛᱳ ᱟᱛᱳ ᱨᱮ ᱡᱟᱦᱟᱸ ᱥᱟᱥᱛᱷᱚ ᱠᱮᱱᱫᱨᱚ ᱠᱚ ᱢᱮᱱᱟᱜᱼᱟ, ᱚᱸᱰᱮ ᱨᱮᱦᱚᱸ ᱯᱩᱨᱟᱹ ᱥᱟᱯᱞᱟᱭ ᱢᱮᱱᱟᱜᱼᱟ᱾ ᱚᱸᱰᱮ ᱦᱚᱸ᱾ ᱚᱱᱟᱛᱮ ᱛᱚ ᱤᱧᱟᱹᱜ ᱟᱵᱚ ᱥᱳᱥᱟᱭᱴᱤ ᱞᱟᱹᱜᱤᱫ ᱱᱚᱣᱟ ᱢᱮᱥᱮᱡᱽ ᱤᱧ ᱮᱢᱚᱜᱼᱟ ᱡᱮ ᱠᱩᱥᱴᱷᱚ ᱥᱮ ᱢᱩᱱᱰᱨᱟᱹ ᱟᱡᱟᱨ ᱡᱟᱦᱟᱸ ᱢᱮᱱᱟᱜᱼᱟ, ᱱᱚᱣᱟ ᱞᱟᱹᱜᱤᱫ ᱫᱚ ᱟᱞᱚᱯᱮ ᱵᱚᱛᱚᱨᱚᱜᱼᱟ᱾ ᱵᱟ ᱡᱟᱦᱟᱸᱭᱟᱜ ᱦᱩᱭᱩᱜᱼᱟ, ᱩᱱᱤ ᱫᱚ ᱟᱞᱚᱯᱮ ᱜᱷᱤᱱᱟᱭᱮᱭᱟ᱾ ᱠᱟᱨᱚᱱ ᱮᱢᱚᱱ ᱦᱚᱸ ᱵᱟᱝ ᱡᱮ ᱩᱪᱟᱹᱲ ᱠᱟᱛᱮ ᱮᱴᱟᱜ ᱦᱚᱲᱟᱜ ᱦᱩᱭᱩᱜᱼᱟ, ᱱᱚᱝᱠᱟ ᱦᱚᱸ ᱵᱟᱝ᱾ ᱟᱞᱮ ᱫᱚ ᱩᱱᱠᱩ ᱛᱩᱱᱩᱢ ᱠᱟᱛᱮ, ᱡᱚᱴᱮᱫ ᱠᱟᱛᱮ ᱞᱮ ᱧᱮᱞ ᱠᱚᱣᱟ, ᱢᱩᱱᱰᱨᱟᱹ ᱟᱡᱟᱨ ᱨᱩᱜᱤ ᱞᱮ ᱧᱮᱞ ᱠᱟᱜ ᱠᱚᱣᱟ᱾ ᱛᱚ ᱟᱞᱮᱭᱟᱜ ᱫᱚ ᱠᱳᱭ ᱵᱟᱝ ᱦᱩᱭᱩᱜ ᱠᱟᱱᱟ, ᱱᱚᱝᱠᱟ ᱫᱚ ᱟᱞᱚᱯᱮ ᱠᱟᱹᱢᱤᱭᱟ᱾ ᱵᱚᱨᱚᱝ ᱡᱟᱦᱟᱸᱭᱟᱜ ᱠᱚ ᱦᱩᱭ ᱞᱮᱠᱷᱟᱡ ᱩᱱᱠᱩ ᱦᱚᱸ ᱟᱞᱚᱯᱮ ᱩᱠᱩᱭᱟ, ᱦᱩᱭ ᱞᱮᱱᱠᱷᱟᱡ ᱜᱮ, ᱱᱚᱝᱠᱟ ᱵᱩᱡᱽ ᱞᱮᱠᱷᱟᱡ ᱜᱮ ᱟᱯᱮ ᱰᱚᱠᱴᱚᱨ ᱴᱷᱮᱱ ᱦᱤᱡᱩᱜ ᱯᱮ᱾ ᱟᱨ ᱢᱩᱪᱟᱹᱫ ᱨᱮ ᱰᱟᱠᱛᱟᱨ ᱵᱮᱥᱨᱟ, ᱞᱟᱹᱭ ᱛᱟᱵᱚᱱ ᱢᱮ, ᱱᱚᱜᱼᱚᱭ ᱡᱮ ᱦᱚᱲᱢᱚ ᱦᱟᱨᱛᱟ ᱨᱮᱱᱟᱜ ᱱᱩᱱᱟᱹᱜ ᱨᱳᱜᱽ ᱨᱮᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ, ᱪᱤᱠᱟᱹ ᱞᱮᱠᱟᱛᱮ ᱦᱚᱲᱢᱚ ᱦᱟᱨᱛᱟ ᱵᱷᱟᱜᱮ ᱫᱚᱦᱚ ᱜᱟᱱᱚᱜᱼᱟ, ᱱᱟᱯᱟᱭ ᱥᱟᱺᱦᱤᱡ ᱛᱟᱦᱮᱱᱟ? ᱚᱠᱟ ᱞᱮᱠᱟᱱ ᱯᱟᱱᱛᱷᱟ ᱢᱤᱫᱴᱟᱝ ᱦᱚᱲᱮ ᱦᱟᱛᱟᱣ ᱞᱮᱠᱷᱟᱱ ᱟᱡᱟᱜ ᱦᱚᱲᱢᱚ ᱦᱟᱨᱛᱟ ᱨᱮ ᱨᱳᱜᱽ ᱟᱡᱟᱨ ᱠᱚ ᱵᱟᱝ ᱦᱩᱭᱩᱜᱼᱟ? ᱱᱚᱣᱟ ᱫᱚ ᱦᱩᱭᱩᱜ ᱠᱟᱱᱟ ᱥᱤᱡᱤᱱ ᱚᱱᱩᱡᱟᱭᱤ ᱱᱚᱣᱟ ᱫᱚ ᱱᱤᱨᱵᱷᱚᱨᱟ᱾ ᱡᱮᱢᱚᱱ ᱡᱩᱫᱤ ᱫᱟᱜ ᱡᱟᱹᱯᱩᱫ ᱨᱮ ᱦᱩᱭᱩᱜᱼᱟ, ᱯᱨᱚᱴᱮᱠᱥᱚᱱ ᱦᱟᱛᱟᱣ ᱦᱩᱭᱩᱜᱼᱟ, ᱡᱟᱛᱮ ᱫᱟᱜ ᱨᱮ ᱱᱚᱝᱠᱟ ᱞᱚᱥᱚᱫ ᱨᱮ ᱵᱮᱥᱤ ᱠᱷᱚᱱ ᱵᱟᱝ ᱛᱟᱦᱮᱱ, ᱵᱟ ᱛᱟᱦᱮᱱ ᱞᱮᱠᱷᱟᱡ ᱦᱚᱸ ᱟᱹᱨᱩᱵ ᱯᱷᱟᱨᱪᱟ ᱠᱟᱛᱮ ᱯᱚᱨᱤᱥᱠᱟᱨ ᱯᱚᱨᱤᱪᱪᱷᱚᱱᱱᱚ ᱛᱟᱦᱮᱱ, ᱚᱱᱟ ᱠᱚ ᱠᱷᱚᱡ ᱨᱳᱜᱽ ᱡᱤᱵᱟᱱᱩ ᱠᱚ ᱨᱳᱜᱽ ᱫᱚ ᱵᱟᱠᱚ ᱜᱷᱚᱴᱟᱣ ᱫᱟᱲᱮᱭᱟᱜᱼᱟ ᱟᱵᱚ ᱦᱚᱲᱢᱚ ᱨᱮ᱾ ᱯᱚᱨᱮ ᱡᱩᱫᱤ ᱥᱤᱛᱩᱝ ᱫᱤᱱ ᱨᱮ ᱦᱩᱭᱩᱜ, ᱯᱳᱭᱞᱳ ᱨᱮ ᱡᱟᱦᱟᱸᱧ ᱞᱟᱹᱭ ᱠᱮᱫᱟ, ᱱᱚᱝᱠᱟ ᱥᱤᱛᱩᱝ ᱠᱷᱚᱡ ᱯᱨᱚᱴᱮᱠᱥᱚᱱ ᱦᱟᱛᱟᱣ ᱦᱩᱭᱩᱜᱼᱟ᱾ ᱪᱟᱛᱚᱢ ᱠᱟᱛᱮ ᱡᱚᱛᱚ ᱦᱚᱲ ᱫᱚ ᱠᱟᱹᱢᱤ ᱫᱚ ᱵᱟᱠᱚ ᱠᱟᱹᱢᱤ ᱫᱟᱲᱮᱭᱟᱜᱼᱟ, ᱡᱮᱢᱚᱱ ᱟᱵᱚ ᱡᱟᱦᱟᱸᱭ ᱪᱟᱥᱵᱟᱥ ᱠᱚ ᱠᱚᱨᱟᱣᱟ, ᱛᱟᱞᱮ ᱥᱟᱠᱟᱢ ᱨᱮᱱᱟᱜ ᱴᱩᱯᱨᱤ ᱠᱚ ᱧᱟᱢᱚᱜᱼᱟ, ᱱᱚᱝᱠᱟ ᱦᱚᱨᱚᱜ ᱠᱟᱛᱮ ᱛᱚ ᱩᱱᱠᱩ ᱠᱟᱹᱢᱤ ᱫᱟᱲᱮᱭᱟᱜᱼᱟ ᱠᱚ᱾ ᱦᱚᱲᱢᱚ ᱦᱟᱨᱛᱟ ᱵᱟᱧᱪᱟᱣ ᱠᱟᱛᱮ ᱫᱚᱦᱚ ᱫᱟᱲᱮᱭᱟᱜᱼᱟ ᱠᱚ ᱥᱤᱛᱩᱝ ᱠᱷᱚᱱ᱾ ᱦᱮᱸ, ᱛᱟᱨᱯᱚᱨᱮ ᱥᱤᱛᱩᱝ ᱨᱮ ᱦᱩᱭᱩᱜ ᱠᱟᱱᱟ ᱟᱵᱚᱣᱟᱜ ᱡᱮ ᱢᱤᱫ ᱞᱮᱠᱟ ᱨᱚᱥᱥᱤ ᱦᱤᱡᱩᱜᱼᱟ, ᱡᱟᱦᱟᱸ ᱫᱚ ᱟᱵᱚ ᱢᱮᱱᱟᱭᱟ ᱚᱛᱤ ᱵᱮᱜᱩᱱᱤ ᱨᱚᱥᱥᱤ, ᱟᱞᱴᱨᱟ ᱵᱷᱟᱭᱳᱞᱮᱴ ᱨᱮ᱾ ᱱᱚᱣᱟ ᱫᱚ ᱟᱵᱚ ᱥᱚᱨᱤᱨ ᱯᱚᱠᱠᱷᱮ ᱫᱚ ᱠᱷᱚᱛᱤᱠᱟᱨᱚᱠ᱾ ᱱᱚᱣᱟ ᱫᱚ ᱵᱮᱥᱤ ᱦᱤᱡᱩᱜᱼᱟ ᱱᱚᱣᱟ 10ᱴᱟ ᱠᱷᱚᱡ 3ᱴᱮ ᱫᱷᱟᱹᱵᱤᱡ, ᱢᱤᱫᱴᱮᱱ ᱴᱟᱭᱤᱢ ᱢᱮᱱᱟᱜᱼᱟ᱾ ᱱᱚᱣᱟ ᱴᱟᱭᱤᱢ ᱨᱮᱜᱮ ᱱᱚᱣᱟ ᱫᱚ ᱵᱮᱥᱤ ᱦᱤᱡᱩᱜᱼᱟ᱾ ᱛᱚ ᱪᱮᱥᱴᱟᱭᱟᱵᱚᱱ ᱡᱮ ᱥᱮᱛᱟᱜ ᱥᱮᱛᱟᱜ ᱠᱟᱹᱢᱤ, ᱛᱟᱦᱚᱞᱮ ᱫᱚ ᱟᱵᱚ ᱵᱚᱱ ᱴᱮᱠᱟᱣ ᱫᱟᱲᱮᱭᱟᱜᱼᱟ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ ᱰᱟᱠᱛᱟᱨ ᱵᱮᱥᱨᱟ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱦᱚᱲᱢᱚ ᱦᱟᱨᱛᱟ ᱨᱮᱱᱟᱜ ᱨᱳᱜᱽ ᱟᱡᱟᱨ ᱵᱟᱵᱚᱫ ᱛᱮ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱦᱚᱲᱢᱚ ᱦᱟᱨᱛᱟ ᱨᱮᱭᱟᱜ ᱨᱳᱜᱽ ᱟᱡᱟᱨ ᱴᱮᱠᱟᱣ ᱫᱟᱨᱟᱢ ᱵᱟᱵᱚᱫ ᱛᱮ ᱰᱟᱠᱛᱟᱨ ᱢᱨᱤᱱᱟᱞ ᱠᱟᱱᱛᱤ ᱵᱮᱥᱨᱟ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱫᱷᱚᱨᱚᱢ ᱫᱟᱥ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱴᱷᱟᱠᱩᱨ ᱫᱟᱥ ᱦᱟᱸᱥᱫᱟᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱟᱦᱨᱮ ᱛᱮ ᱴᱟᱺᱰᱤ ᱡᱚᱝ ᱦᱟᱹᱯᱤᱫᱚᱜ ᱞᱟᱹᱜᱤᱫ ᱪᱮᱛᱟᱣᱱᱟ᱾ ᱱᱚᱣᱟ ᱵᱟᱵᱚᱛ ᱛᱮ ᱵᱟᱞᱮᱥᱚᱨ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚᱞᱞᱟᱱᱤ ᱢᱩᱨᱢᱩ ᱟᱨ ᱥᱩᱨᱩᱡᱽᱢᱩᱱᱤ ᱥᱚᱨᱮᱱ᱾ ᱠᱚᱞᱞᱟᱱᱤ ᱢᱩᱨᱢᱩᱣᱟᱜ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱞᱟᱱᱤ ᱢᱩᱨᱢᱩ ᱟᱨ ᱥᱩᱨᱩᱡᱽᱢᱚᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾